ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱯᱷᱚᱠᱤᱨ ᱪᱚᱱᱫᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱩᱢᱚᱱᱟ ᱦᱮᱢᱵᱽᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ ᱟᱨ ᱞᱤᱞᱢᱩᱱᱤ ᱴᱩᱰᱩᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱯᱩᱱ ᱡᱚᱱᱟ ᱠᱮᱱᱫᱨᱤᱭᱚ ᱢᱚᱱᱛᱨᱤ ᱦᱚᱨᱫᱤᱯ ᱥᱤᱝ ᱯᱩᱨᱤ, ᱡᱳᱛᱤᱨᱟᱫᱤᱛᱭᱚ ᱥᱤᱱᱫᱷᱤᱭᱟ, ᱠᱤᱨᱮᱱ ᱨᱤᱡᱤᱡᱩ ᱥᱟᱶᱛᱮ ᱡᱮᱱᱟᱨᱮᱞ ᱵᱷᱤ.ᱠᱮ. ᱥᱤᱝ ᱤᱭᱩᱠᱨᱮᱱ ᱨᱮᱭᱟᱜ ᱯᱩᱲᱥᱤ ᱫᱤᱥᱚᱢ ᱛᱮᱠᱚ ᱢᱚᱦᱰᱟᱜ ᱠᱟᱱᱟ᱾ ᱨᱟᱥᱤᱭᱟ ᱤᱭᱩᱠᱨᱮᱱ ᱞᱟᱹᱲᱦᱟᱹᱭ ᱚᱠᱛᱮ ᱟᱠᱚᱴ ᱟᱠᱟᱱ ᱵᱷᱟᱨᱚᱛ ᱨᱮᱱ ᱯᱟᱹᱴᱷᱩᱣᱟᱹ ᱠᱚ ᱫᱤᱥᱚᱢ ᱛᱮ ᱨᱩᱣᱟᱹᱲ ᱟᱹᱜᱩ ᱞᱟᱹᱜᱤᱫ ᱜᱚᱲᱚ ᱥᱚᱯᱚᱦᱚᱫ ᱠᱟᱹᱢᱤ ᱨᱮ ᱵᱷᱟᱨᱚᱛ ᱨᱮᱱ ᱫᱩᱛ ᱞᱮᱠᱟᱛᱮ ᱱᱩᱠᱩ ᱢᱚᱱᱛᱨᱤ ᱫᱚᱠᱚ ᱵᱷᱮᱡᱟᱭᱮᱫ ᱠᱚᱣᱟ᱾ ᱥᱚᱨᱠᱟᱨᱤ ᱰᱚᱜᱚᱨ ᱞᱮᱠᱟᱛᱮ ᱵᱟᱲᱟᱭ ᱠᱟᱱᱟ, ᱢᱟᱱᱚᱛᱟᱱ ᱥᱤᱱᱫᱷᱤᱭᱟ ᱫᱚ ᱨᱳᱢᱟᱱᱤᱭᱟ ᱟᱨ ᱢᱚᱞᱫᱳᱵᱷᱟ ᱨᱮᱭᱟᱜ ᱫᱟᱭᱤᱛᱛᱚ ᱨᱮ ᱢᱮᱱᱟᱭᱟ᱾ ᱢᱟᱱᱚᱛᱟᱱ ᱨᱤᱡᱤᱡᱩ ᱫᱚ ᱥᱞᱳᱵᱷᱟᱠᱤᱭᱟ ᱨᱮ᱾ ᱚᱱᱟ ᱪᱷᱟᱲᱟ ᱦᱚᱨᱫᱤᱯ ᱥᱤᱝ ᱯᱩᱨᱤ ᱫᱚ ᱦᱟᱝᱜᱮᱨᱤ ᱟᱨ ᱵᱷᱤ.ᱠᱮ. ᱥᱤᱝ ᱫᱚ ᱯᱳᱞᱟᱱᱰ ᱨᱮ ᱟᱴᱚᱠ ᱢᱮᱱᱟᱜ ᱠᱚ ᱵᱷᱟᱨᱚᱛᱤᱭᱚ ᱯᱟᱹᱴᱷᱩᱣᱟᱹ ᱜᱤᱫᱟᱹᱨ ᱫᱤᱥᱚᱢ ᱛᱮ ᱨᱩᱣᱟᱹᱲ ᱟᱹᱜᱩ ᱞᱟᱹᱜᱤᱫ ᱛᱚᱫᱟᱨᱚᱠᱤ ᱠᱟᱹᱢᱤ ᱨᱮᱠᱚ ᱛᱟᱦᱮᱱᱟ᱾ ᱤᱭᱩᱠᱨᱮᱱ ᱨᱮ ᱨᱟᱥᱤᱭᱟᱣᱟᱜ ᱥᱟᱢᱚᱨᱤᱠ ᱡᱷᱟᱯᱴᱟᱣ ᱞᱟᱹᱭᱛᱮ ᱜᱟᱞᱢᱟᱨᱟᱣ ᱞᱟᱹᱜᱤᱫ ᱛᱮᱦᱮᱧ ᱱᱤᱭᱩ ᱤᱭᱚᱨᱠ ᱨᱮ ᱨᱟᱥᱴᱨᱚ ᱥᱚᱝᱜᱷᱚ ᱥᱟᱫᱷᱟᱨᱚᱱ ᱥᱚᱵᱷᱟ ᱤᱭᱩᱮᱱᱡᱤᱮ ᱟᱜ ᱡᱟᱹᱨᱩᱲᱟᱱᱟᱜ ᱫᱩᱯᱲᱩᱵ ᱥᱟᱯᱲᱟᱣ ᱟᱠᱟᱱᱟ᱾ ᱚᱱᱟ ᱫᱩᱯᱲᱩᱵ ᱨᱮ ᱯᱟᱨᱥᱮᱛ ᱞᱮᱠᱟᱛᱮ ᱟᱸᱜᱤᱵᱷᱟᱨ ᱨᱮ ᱢᱮᱱᱟᱭᱟ ᱤᱭᱩᱮᱱᱡᱤᱮ ᱨᱮᱱ ᱯᱟᱨᱥᱮᱛ ᱟᱵᱫᱩᱞᱞᱟ ᱥᱟᱦᱤᱫ᱾ ᱦᱚᱞᱟ ᱧᱤᱫᱟᱹ ᱱᱚᱣᱟ ᱧᱩᱢᱟᱱᱟᱜ ᱫᱩᱯᱲᱩᱵ ᱦᱚᱦᱚᱭ ᱜᱚᱴᱟᱣ ᱟᱠᱟᱫᱟ ᱱᱤᱨᱟᱯᱚᱛᱛᱟ ᱯᱚᱨᱤᱥᱚᱫᱽ᱾ ᱯᱨᱚᱥᱛᱟᱵ ᱯᱟᱦᱴᱟ ᱱᱤᱨᱟᱯᱚᱛᱛᱟ ᱯᱚᱨᱤᱥᱚᱫᱽ ᱨᱮᱱ 11 ᱜᱚᱴᱟᱝ ᱥᱚᱦᱮᱫ ᱫᱤᱥᱚᱢ ᱵᱷᱳᱴ ᱠᱚ ᱮᱢ ᱟᱠᱟᱫᱟ᱾ ᱵᱤᱨᱩᱫᱽ ᱨᱮ ᱮᱢ ᱟᱠᱟᱫᱟ ᱵᱤᱨᱩᱫᱽ ᱫᱤᱥᱚᱢ ᱨᱟᱥᱤᱭᱟ᱾ ᱵᱷᱳᱴ ᱮᱢ ᱨᱮ ᱛᱷᱤᱨ ᱛᱷᱟᱨ ᱠᱚ ᱛᱟᱦᱮᱸᱭᱮᱱᱟ ᱵᱷᱟᱨᱚᱛ, ᱪᱤᱱ ᱟᱨ ᱥᱚᱝᱡᱩᱠᱛᱚ ᱟᱨᱚᱵ ᱟᱢᱤᱨᱥᱟᱦᱤ᱾ ᱨᱟᱥᱴᱨᱚ ᱥᱚᱝᱜᱷᱚ ᱨᱮ ᱵᱷᱟᱨᱚᱛ ᱨᱮᱱ ᱛᱷᱟᱭᱤ ᱯᱨᱚᱛᱤᱱᱤᱫᱷᱤ ᱴᱤ.ᱮᱥ. ᱛᱤᱨᱩᱢᱩᱨᱛᱤ ᱞᱟᱹᱭ ᱫᱚᱦᱲᱟᱣ ᱠᱟᱫᱟᱭ, ᱞᱚᱜᱚᱱ ᱢᱟᱪᱷᱟ ᱥᱟᱱᱟᱢ ᱞᱮᱠᱟᱱ ᱨᱮᱜᱮᱲ ᱡᱷᱮᱜᱮᱲ ᱢᱩᱪᱟᱹᱫᱚᱜ ᱮ ᱠᱷᱚᱡᱽ ᱠᱟᱱᱟ ᱵᱷᱟᱨᱚᱛ᱾ ᱠᱩᱴᱱᱤᱛᱤ ᱟᱨ ᱜᱟᱯᱟᱞᱢᱟᱨᱟᱣ ᱰᱟᱦᱟᱨ ᱪᱷᱟᱲᱟ ᱡᱟᱦᱟᱱ ᱥᱚᱞᱦᱮ ᱰᱟᱦᱟᱨ ᱵᱟᱹᱱᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱨᱟᱥᱤᱭᱟ ᱟᱨ ᱤᱭᱩᱠᱨᱮᱱ ᱨᱮᱱ ᱨᱟᱥᱴᱨᱚᱯᱚᱛᱤ ᱥᱟᱶᱛᱮ ᱨᱚᱯᱚᱲ ᱚᱠᱛᱮ ᱦᱚᱸ ᱱᱚᱣᱟ ᱠᱟᱛᱷᱟ ᱜᱮ ᱡᱳᱨ ᱮ ᱮᱢ ᱟᱠᱟᱫᱟ᱾ ᱵᱮᱞᱟᱨᱩᱥ ᱥᱤᱢᱟᱹ ᱟᱲᱮ ᱨᱮ ᱜᱟᱯᱟᱞᱢᱟᱨᱟᱣ ᱞᱟᱹᱜᱤᱫ ᱡᱟᱦᱟᱸ ᱜᱚᱴᱟᱣ ᱟᱠᱟᱱᱟ, ᱵᱷᱟᱨᱚᱛ ᱫᱚ ᱚᱱᱟᱭ ᱥᱟᱨᱦᱟᱣ ᱟᱠᱟᱫᱟ᱾ ᱢᱟᱱᱚᱛᱟᱱ ᱛᱤᱨᱩᱢᱩᱨᱛᱤ ᱞᱟᱹᱭ ᱟᱠᱟᱫᱟᱭ, ᱤᱭᱩᱠᱨᱮᱱ ᱨᱮ ᱟᱴᱚᱠ ᱢᱮᱱᱟᱜ ᱠᱚ ᱵᱷᱟᱨᱚᱛᱤᱭᱚ ᱱᱟᱜᱟᱨᱤᱭᱟᱹ ᱠᱚᱣᱟᱜ ᱥᱩᱨᱚᱠᱠᱷᱟ ᱟᱨ ᱫᱳᱜ ᱫᱟᱨᱟᱢ ᱞᱟᱹᱭᱛᱮ ᱫᱤᱞᱞᱤ ᱫᱚ ᱵᱷᱟᱹᱵᱤᱛ ᱨᱮ ᱢᱮᱱᱟᱭᱟ᱾ ᱱᱟᱭᱡᱮᱨᱤᱭᱟ ᱨᱮᱱ ᱨᱟᱥᱴᱨᱚᱯᱚᱛᱤ ᱢᱚᱦᱚᱢᱢᱚᱫᱽ ᱵᱩᱦᱟᱨᱤ ᱤᱭᱩᱠᱨᱮᱱ ᱨᱮ ᱟᱴᱚᱠ ᱟᱠᱟᱱ ᱱᱟᱭᱡᱮᱨᱤᱭᱟ ᱨᱮᱱ ᱱᱟᱜᱟᱨᱤᱭᱟᱹ ᱠᱚ ᱚᱱᱟ ᱫᱤᱥᱚᱢ ᱠᱷᱚᱱᱟᱜ ᱚᱰᱚᱝ ᱚᱠᱛᱮ ᱩᱱᱠᱩ ᱥᱟᱶᱛᱮ ᱵᱮᱵᱟᱹᱲᱤᱡ ᱵᱮᱣᱦᱟᱨ ᱦᱩᱭᱩᱜ ᱠᱟᱱ ᱨᱮᱭᱟᱜ ᱠᱷᱚᱵᱚᱨ ᱨᱮ ᱢᱚᱱ ᱠᱩᱥᱤ ᱵᱟᱭ ᱥᱚᱫᱚᱨ ᱟᱠᱟᱫᱟ᱾ ᱵᱟᱝ ᱨᱮᱦᱚᱸ 4000 ᱱᱟᱭᱡᱮᱨᱤᱭᱟ ᱱᱟᱜᱟᱨᱤᱭᱟᱹ ᱤᱭᱩᱠᱨᱮᱱ ᱨᱮ ᱟᱴᱚᱠ ᱢᱮᱱᱟᱜ ᱟᱠᱟᱫ ᱠᱚᱣᱟ᱾ ᱱᱟᱭᱡᱮᱨᱤᱭᱟ ᱨᱟᱥᱴᱨᱚᱯᱚᱛᱤ ᱫᱚᱯᱛᱚᱨ ᱠᱷᱚᱱᱟᱜ ᱴᱩᱭᱤᱴ ᱛᱟᱞᱟᱛᱮ ᱞᱟᱹᱭ ᱦᱩᱭ ᱟᱠᱟᱱᱟ, ᱤᱭᱩᱠᱨᱮᱱᱤᱭᱚ ᱯᱩᱞᱤᱥ ᱟᱨ ᱫᱩᱜ ᱫᱟᱨᱟᱢ ᱵᱟᱦᱤᱱᱤ ᱱᱟᱭᱡᱮᱨᱤᱭᱟᱱ ᱠᱚ ᱤᱭᱩᱠᱨᱮᱱ ᱯᱳᱞᱟᱱᱰ ᱥᱤᱢᱟᱹ ᱥᱮᱱ ᱪᱟᱞᱟᱜ ᱴᱨᱮᱱ ᱟᱨ ᱵᱟᱥ ᱜᱟᱹᱰᱤ ᱨᱮ ᱫᱮᱡᱚᱜ ᱚᱠᱛᱮ ᱠᱚ ᱟᱴᱚᱠᱮᱫ ᱠᱚᱣᱟ᱾ ᱤᱭᱩᱠᱨᱮᱱ ᱨᱮ ᱟᱴᱚᱠ ᱢᱮᱱᱟᱜ ᱠᱚ ᱵᱷᱟᱨᱚᱛᱤᱭᱚ ᱠᱚ ᱫᱤᱥᱚᱢ ᱛᱮ ᱨᱩᱣᱟᱹᱲ ᱟᱹᱜᱩ ᱞᱟᱹᱜᱤᱫ ᱨᱟᱡᱽᱟᱹᱨᱤ ᱮᱯᱮᱨᱦᱮᱸᱰᱮᱡ ᱥᱟᱦᱟ ᱠᱟᱛᱮ ᱯᱚᱪᱷᱤᱢ ᱵᱟᱝᱞᱟ ᱥᱚᱨᱠᱟᱨ ᱠᱮᱱᱫᱨᱚ ᱥᱩᱨ ᱨᱮᱭ ᱛᱟᱦᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱞᱟᱹᱭᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱪᱤᱴᱷᱤᱭ ᱵᱷᱮᱡᱟᱣ ᱟᱠᱟᱫᱟ᱾ ᱚᱱᱟᱨᱮ ᱞᱟᱹᱭ ᱦᱩᱭ ᱟᱠᱟᱱᱟ ᱡᱮ ᱡᱮᱜᱮᱛ ᱥᱩᱞᱩᱠ ᱱᱤᱨᱟᱹᱭ ᱵᱟᱹᱡᱟᱹᱭ ᱫᱚᱦᱚᱭ ᱨᱮ ᱵᱷᱟᱨᱚᱛ ᱡᱮᱢᱚᱱ ᱡᱟᱣ ᱞᱮᱠᱟᱜᱮ ᱱᱟᱯᱟᱭ ᱯᱟᱹᱣᱲᱤ ᱫᱚᱦᱚ ᱤᱫᱤ ᱢᱟ, ᱥᱟᱶ ᱥᱟᱶᱛᱮ ᱡᱮᱜᱮᱛ ᱛᱟᱹᱨᱤ ᱨᱮ ᱫᱤᱥᱚᱢ ᱨᱮᱭᱟᱜ ᱢᱟᱹᱱ ᱢᱚᱦᱚᱛ ᱦᱚᱸ ᱡᱮᱢᱚᱱ ᱴᱷᱤᱠ ᱴᱷᱟᱠ ᱛᱟᱦᱮᱱ ᱢᱟ᱾ ᱱᱚᱣᱟ ᱞᱟᱹᱭᱛᱮ ᱵᱷᱟᱨᱚᱛᱟᱜ ᱚᱵᱚᱥᱛᱷᱟᱱ ᱪᱮᱫ ᱦᱩᱭᱩᱜᱼᱟ, ᱚᱱᱟ ᱛᱚᱡᱽᱵᱤᱡᱽ ᱞᱟᱹᱜᱤᱫ ᱢᱩᱠᱷᱭᱚᱢᱚᱱᱛᱨᱤ ᱫᱚ ᱡᱷᱚᱛᱚᱢ ᱫᱚᱞ ᱟᱛᱮ ᱫᱩᱯᱲᱩᱵ ᱦᱚᱦᱚ ᱞᱟᱹᱜᱤᱫ ᱢᱟᱨᱟᱝ ᱢᱚᱱᱛᱨᱤ ᱴᱷᱮᱱᱮ ᱟᱨᱚᱡ ᱟᱠᱟᱫᱟ᱾ ᱤᱭᱩᱠᱨᱮᱱᱤᱭᱚ ᱜᱟᱹᱞᱤᱢ ᱯᱟᱦᱴᱟ ᱠᱷᱚᱱᱟᱜ ᱞᱟᱹᱭ ᱥᱚᱫᱚᱨ ᱠᱟᱱᱟ, ᱨᱩᱥ ᱢᱟᱲᱛᱮ ᱫᱚᱞ ᱥᱟᱶᱛᱮ ᱥᱟᱱᱛᱤ ᱜᱟᱞᱢᱟᱨᱟᱣ ᱞᱟᱹᱜᱤᱫ ᱟᱠᱚᱨᱮᱱ ᱢᱤᱫᱴᱟᱝ ᱫᱚᱞ ᱤᱭᱩᱠᱨᱮᱱ ᱵᱮᱞᱟᱨᱩᱥ ᱥᱤᱢᱟᱹ ᱟᱲᱮ ᱨᱮᱠᱚ ᱥᱮᱴᱮᱨ ᱟᱠᱟᱱᱟ᱾ ᱟᱠᱚ ᱢᱩᱫᱽᱨᱮ ᱜᱟᱯᱟᱞᱢᱟᱨᱟᱣ ᱨᱮᱭᱟᱜ ᱥᱟᱛᱟᱢ ᱜᱮ ᱦᱩᱭᱩᱜ ᱠᱟᱱᱟ ᱦᱟᱹᱛᱭᱟᱹᱨ ᱥᱤᱫᱩᱵ ᱥᱟᱶᱛᱮ ᱤᱭᱩᱠᱨᱮᱱ ᱰᱤᱸᱰᱟᱹ ᱠᱷᱚᱱ ᱥᱮᱱᱟ ᱯᱷᱮᱫ ᱨᱩᱣᱟᱹᱲ᱾ ᱱᱚᱣᱟ ᱢᱟᱲᱟᱝ ᱞᱟᱹᱭ ᱦᱩᱭ ᱞᱮᱱᱟ, ᱫᱩᱜ ᱫᱟᱨᱟᱢ ᱠᱷᱟᱹᱛᱤᱨᱟᱜ ᱥᱩᱞᱩᱠ ᱱᱤᱨᱟᱹᱭ ᱜᱟᱯᱟᱞᱢᱟᱨᱟᱣ ᱫᱚ ᱛᱷᱩᱠᱟᱹᱢ ᱫᱚᱦᱚ ᱟᱠᱟᱱᱟ᱾ ᱤᱭᱩᱠᱨᱮᱱ ᱨᱮᱱ ᱨᱟᱥᱴᱨᱚᱯᱚᱛᱤ ᱡᱮᱞᱮᱱᱥᱠᱤ ᱞᱟᱹᱭ ᱠᱟᱫᱟᱭ, ᱱᱚᱣᱟ ᱟᱱᱟᱴ ᱥᱩᱞᱩᱠ ᱱᱤᱨᱟᱹᱭ ᱨᱮ ᱥᱚᱞᱦᱮᱜ ᱠᱷᱟᱱ ᱢᱟᱲᱛᱮ ᱫᱚᱞᱟᱜ ᱞᱟᱹᱠᱛᱤ ᱠᱟᱱᱟ ᱜᱟᱯᱟᱞᱢᱟᱨᱟᱣ ᱨᱮᱭᱟᱜ ᱥᱩᱡᱳᱜᱽ ᱠᱟᱹᱢᱤ ᱨᱮ ᱞᱟᱜᱟᱣᱚᱜ ᱢᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱠᱟᱫᱟᱭ, 2022-23 ᱛᱚᱸᱜᱮ ᱥᱮᱨᱢᱟ ᱨᱮᱭᱟᱜ ᱠᱮᱱᱫᱨᱤᱭᱚ ᱵᱟᱡᱮᱴ 21 ᱥᱚᱛᱚᱠ ᱨᱮᱭᱟᱜ ᱵᱷᱟᱨᱚᱛ ᱩᱛᱱᱟᱹᱣ ᱨᱮᱭᱟᱜ ᱨᱩᱯᱨᱮᱠᱷᱟᱭ ᱥᱟᱢᱟᱝ ᱠᱟᱫᱟ᱾ ᱵᱟᱡᱮᱴ ᱨᱮ ᱜᱚᱛᱤᱥᱚᱠᱛᱤ ᱞᱟᱹᱭᱛᱮ ᱣᱮᱵᱤᱱᱟᱨ ᱨᱮ ᱛᱮᱦᱮᱧ ᱩᱱᱤ ᱫᱚᱭ ᱞᱟᱹᱭ ᱠᱟᱫᱟ, ᱯᱚᱨᱤᱠᱟᱴᱷᱟᱢᱳ ᱩᱛᱱᱟᱹᱣ ᱫᱤᱥᱚᱢ ᱨᱮᱭᱟᱜ ᱠᱟᱹᱣᱰᱤ ᱟᱹᱨᱤ ᱟᱨᱦᱚᱸ ᱞᱟᱦᱟ ᱥᱮᱫ ᱮ ᱜᱚᱭᱚᱱ ᱤᱫᱤᱭᱟ᱾ ᱡᱷᱤᱡᱚᱜᱼᱟ ᱠᱚᱨᱢᱚᱥᱚᱝᱥᱛᱷᱟᱱ ᱨᱮᱭᱟᱜ ᱫᱩᱣᱟᱹᱨ ᱦᱚᱸ᱾ ᱱᱤᱛᱚᱜ ᱨᱮᱱ ᱥᱚᱨᱠᱟᱨ ᱯᱚᱨᱤᱠᱟᱴᱷᱟᱢᱳ ᱩᱛᱱᱟᱹᱣ ᱨᱮ ᱡᱟᱦᱟᱸ ᱟᱹᱰᱤ ᱦᱟᱯᱲᱟᱜ ᱩᱫᱽᱡᱳᱜᱽ ᱮ ᱦᱟᱛᱟᱣ ᱠᱟᱫᱟ, ᱯᱤᱮᱢ ᱜᱚᱛᱤᱥᱚᱠᱛᱤ ᱚᱱᱟ ᱠᱚ ᱢᱩᱫᱽᱨᱮ ᱢᱤᱫᱴᱟᱝ ᱠᱟᱱᱟ᱾ 45 ᱟᱱᱟᱜ ᱟᱱᱛᱚᱨᱡᱟᱛᱤᱠ ᱠᱳᱞᱠᱟᱛᱟ ᱵᱳᱭᱢᱮᱞᱟ ᱛᱮᱦᱮᱧ ᱠᱷᱚᱱᱟᱜ ᱮᱦᱚᱵ ᱮᱱᱟ᱾ ᱥᱚᱞᱴᱞᱮᱠ ᱨᱮᱭᱟᱜ ᱥᱮᱱᱴᱨᱟᱞ ᱯᱟᱨᱠ ᱨᱮ ᱢᱤᱫ ᱥᱟᱯᱲᱟᱣ ᱟᱠᱷᱲᱟ ᱛᱟᱞᱟᱛᱮ ᱚᱱᱟᱭ ᱩᱰᱷᱟᱹᱣ ᱥᱟᱹᱜᱩᱱ ᱠᱮᱫᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱱᱤᱭᱟᱹ ᱫᱷᱟᱣᱟᱜ ᱵᱳᱭᱢᱮᱞᱟ ᱨᱮ ᱛᱷᱤᱢ ᱠᱟᱱᱴᱨᱤ ᱵᱟᱝᱞᱟᱫᱮᱥ᱾ ᱵᱳᱭᱢᱮᱞᱟ ᱫᱚ ᱪᱟᱞᱟᱜᱼᱟ 13 ᱢᱟᱨᱪ ᱦᱟᱹᱵᱤᱡ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ 8000 ᱚᱲᱟᱜ ᱨᱮ ᱯᱷᱮᱰ ᱟᱠᱟᱱᱟ᱾ ᱦᱚᱲᱢᱚ ᱥᱟᱶᱟᱨ ᱰᱤᱯᱟᱨᱴᱟᱜ ᱛᱮᱦᱮᱧᱟᱜ ᱥᱮᱛᱟᱜ ᱚᱠᱛᱮ ᱨᱮᱱᱟᱜ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ ᱟᱡᱟᱨ ᱨᱮᱠᱚ ᱯᱟᱲᱟᱣ ᱟᱠᱟᱱᱟ 8013 ᱡᱚᱱᱟ᱾ ᱯᱟᱨᱚᱢᱮᱱ 24 ᱜᱷᱚᱱᱴᱟ ᱨᱮᱠᱚ ᱪᱮᱴᱷᱟ ᱨᱩᱣᱟᱹᱲ ᱠᱟᱱᱟ 16,765 ᱡᱚᱱᱟ᱾ ᱜᱚᱡ ᱟᱠᱟᱱᱟ ᱠᱚ 119 ᱡᱚᱱᱟ᱾ ᱩᱱᱠᱩ ᱢᱩᱫᱽᱨᱮ ᱠᱮᱨᱟᱞᱟ ᱨᱮᱜᱮ 46 ᱡᱚᱱᱟ ᱠᱚ ᱜᱚᱡ ᱟᱠᱟᱱᱟ᱾ ᱱᱤᱛᱚᱜ ᱛᱤᱠᱤᱪᱷᱟ ᱨᱮ ᱢᱮᱱᱟᱜ ᱠᱚ ᱨᱳᱜᱤ ᱠᱚᱣᱟᱜ ᱞᱮᱠᱷᱟ ᱠᱚᱢ ᱠᱟᱛᱮ 1,02,601 ᱡᱚᱱᱟ᱾ ᱱᱮ ᱦᱟᱹᱵᱤᱡ ᱛᱮ ᱠᱳᱵᱷᱤᱰ ᱴᱤᱠᱟᱹ ᱮᱢ ᱟᱠᱟᱱᱟ 177 ᱠᱟᱨᱳᱲ 50 ᱞᱟᱠᱷ ᱰᱳᱡᱽ ᱠᱷᱚᱱᱟᱜ ᱦᱚᱸ ᱰᱷᱮᱨ᱾ ᱯᱚᱱᱚᱛ ᱨᱮ 107 ᱜᱚᱴᱟᱝ ᱯᱩᱨᱚᱥᱚᱵᱷᱟ ᱵᱟᱪᱷᱱᱟᱣ ᱨᱮ ᱠᱚᱰᱨᱟ ᱦᱩᱞᱟᱹ ᱪᱟᱢᱠᱮ ᱟᱨ ᱦᱤᱝᱥᱟᱹ ᱦᱤᱝᱥᱤ ᱜᱷᱚᱴᱚᱱᱟ ᱨᱮᱭᱟᱜ ᱯᱨᱚᱛᱤᱵᱟᱫ ᱞᱮᱠᱟᱛᱮ ᱵᱤᱡᱮᱯᱤᱭᱟᱜ ᱦᱚᱦᱚᱛᱮ 12 ᱜᱷᱚᱱᱴᱟ ᱨᱮᱭᱟᱜ ᱵᱚᱱᱫ ᱨᱮ ᱯᱚᱱᱚᱛ ᱨᱮᱭᱟᱜ ᱥᱟᱵᱷᱟᱵᱤᱠ ᱡᱤᱭᱚᱱ ᱫᱚ ᱴᱷᱤᱠ ᱴᱷᱟᱠ ᱜᱮᱭᱟ᱾ ᱥᱚᱨᱠᱟᱨᱤ ᱫᱚᱯᱛᱚᱨ ᱨᱮ ᱦᱟᱹᱡᱨᱤ ᱦᱚᱸ ᱡᱟᱣ ᱫᱤᱱ ᱞᱮᱠᱟᱜᱮ᱾ ᱛᱟᱞᱟᱢᱟᱞᱟ ᱠᱳᱞᱠᱟᱛᱟ ᱨᱮᱭᱟᱜ ᱵᱚᱲᱚ ᱵᱟᱡᱟᱨ ᱨᱮ ᱵᱚᱱᱫ ᱥᱟᱯᱚᱴᱤᱭᱟᱹ ᱠᱚ ᱡᱳᱨ ᱠᱟᱛᱮ ᱫᱚᱠᱟᱱ ᱵᱚᱱᱫᱚ ᱨᱮᱭᱟᱜ ᱠᱚ ᱠᱩᱨᱩᱢᱩᱴᱩ ᱞᱮᱫ ᱠᱷᱟᱱ ᱯᱩᱞᱤᱥ ᱡᱟᱸᱜᱮ ᱠᱚ ᱥᱤᱨᱡᱟᱹᱣ ᱟᱠᱟᱫᱟ᱾ ᱜᱨᱮᱯᱛᱟᱨ ᱟᱠᱟᱫ ᱠᱚᱣᱟ ᱠᱚ ᱵᱤᱡᱮᱯᱤ ᱠᱟᱣᱩᱱᱥᱤᱞᱟᱨ ᱢᱤᱱᱟ ᱫᱮᱵᱤ ᱯᱩᱨᱳᱦᱤᱛ ᱦᱟᱞᱚᱜ ᱵᱟᱨ ᱯᱮ ᱡᱚᱱᱟ ᱠᱟᱹᱢᱤᱭᱟᱹ ᱥᱟᱯᱚᱴᱤᱭᱟᱹ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱞᱤᱦᱟᱹ ᱞᱟᱜᱽᱲᱮ ᱥᱮᱨᱮᱧ᱾ ᱥᱮᱨᱮᱧ ᱨᱮᱫᱚ ᱥᱮᱢᱚᱞᱤ ᱴᱩᱰᱩ ᱟᱨ ᱢᱮᱱᱩᱭᱮᱞᱟ ᱢᱟᱨᱴᱤ᱾ ᱞᱮᱜᱮᱢ ᱞᱮᱜᱮᱢ ᱟᱹᱛᱩ ᱠᱟᱱᱟ ᱜᱟᱰᱟ, ᱞᱮᱜᱮᱢ ᱞᱮᱜᱮᱢ ᱟᱹᱛᱩ ᱠᱟᱱᱟ ᱜᱟᱰᱟ, ᱵᱟᱹᱭ ᱵᱟᱹᱭᱛᱮ ᱟᱹᱛᱩ ᱪᱟᱞᱟᱜ ᱡᱟᱞᱟᱯᱩᱨᱤ ᱛᱮ, ᱵᱟᱹᱭ ᱵᱟᱹᱭᱛᱮ ᱟᱹᱛᱩ ᱪᱟᱞᱟᱜ ᱡᱟᱞᱟᱯᱩᱨᱤ ᱛᱮ᱾ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱮᱢᱚᱞᱤ ᱴᱩᱰᱩ ᱟᱨ ᱢᱮᱱᱩᱭᱮᱞᱟ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱷᱩᱴᱵᱚᱞ ᱨᱮᱯᱷᱨᱤ ᱚᱡᱚᱭ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱵᱤᱱᱚᱭ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱢᱤᱫ ᱯᱷᱩᱴᱵᱚᱞ ᱨᱮᱯᱷᱟᱨᱤ ᱚᱡᱚᱭ ᱢᱟᱱᱰᱤ᱾ ᱢᱟᱱᱰᱤ ᱜᱚᱢᱠᱮ, ᱢᱟ ᱟᱞᱮ ᱯᱟᱦᱴᱟ ᱠᱷᱚᱡ ᱡᱚᱦᱟᱨ᱾ ᱦᱳᱭ, ᱡᱚᱦᱟᱨ ᱜᱮ᱾ ᱢᱟᱱᱰᱤ ᱜᱚᱢᱠᱮ, ᱟᱢᱟᱜ ᱚᱲᱟᱜ ᱫᱚ ᱚᱠᱟᱨᱮ ᱛᱟᱢ? ᱤᱧᱟᱹᱜ ᱟᱛᱳ ᱫᱤᱥᱚᱢ ᱫᱚ ᱦᱩᱭᱩᱜ ᱠᱟᱱᱟ ᱟᱛᱳ ᱛᱤᱧ ᱞᱚᱪᱷᱢᱚᱱᱜᱚᱲ, ᱯᱳᱥᱴ ᱚᱯᱷᱤᱥ ᱵᱷᱩᱣᱟᱹᱠᱟᱱᱟ, ᱛᱷᱟᱱᱟ ᱦᱤᱲᱵᱟᱸᱫᱷ, ᱡᱮᱞᱟ ᱵᱟᱸᱠᱩᱲᱟ᱾ ᱱᱤᱛᱚᱜ ᱫᱚ ᱪᱮᱫ ᱮᱢ ᱪᱤᱠᱟᱹᱭᱮᱫᱟ? ᱱᱤᱛᱚᱜ ᱫᱚ ᱤᱧ ᱴᱟᱴᱟ ᱵᱤᱨᱞᱟ ᱠᱳᱢᱯᱟᱱᱤ ᱨᱤᱧ ᱪᱟᱹᱠᱨᱤᱭᱟ᱾ ᱤᱱᱟᱹ ᱵᱮᱜᱚᱨ? ᱤᱱᱟᱹ ᱵᱮᱜᱚᱨ ᱯᱷᱩᱴᱵᱚᱞ ᱨᱮᱯᱷᱟᱨᱤᱧ ᱠᱚᱨᱟᱣᱟ᱾ ᱯᱷᱩᱴᱵᱚᱞ ᱨᱮᱯᱷᱟᱨᱤ ᱞᱮᱠᱟᱛᱮ ᱛᱤᱱ ᱫᱤᱱ ᱠᱷᱚᱱᱮᱢ ᱠᱟᱹᱢᱤᱭᱮᱫᱟ? ᱤᱧᱟᱹᱜ 10 ᱵᱚᱪᱷᱚᱨ ᱦᱩᱭᱮᱱ ᱛᱤᱧᱟᱹ᱾ ᱨᱮᱯᱷᱟᱨᱤ ᱨᱮᱱᱟᱜ ᱴᱨᱮᱱᱤᱝ ᱫᱚ ᱛᱟᱦᱚᱞᱮ ᱚᱠᱟᱨᱮᱢ ᱦᱟᱛᱟᱣ ᱞᱮᱫᱟ? ᱤᱧ ᱫᱚ ᱵᱟᱸᱠᱩᱲᱟ ᱰᱤᱥᱴᱨᱤᱠᱴ ᱨᱮᱜᱮᱧ ᱦᱟᱛᱟᱣᱟ᱾ ᱚᱠᱟ ᱯᱟᱱᱛᱷᱟ ᱛᱮ ᱯᱷᱩᱴᱵᱚᱞ ᱨᱮᱯᱷᱟᱨᱤ ᱞᱮᱠᱟᱛᱮ ᱠᱚ ᱛᱮᱭᱟᱨᱚᱜᱼᱟ? ᱨᱮᱯᱷᱟᱨᱤ ᱫᱚ ᱯᱨᱚᱛᱷᱚᱢᱚᱛᱚ ᱤᱧ ᱫᱚ ᱠᱷᱮᱞᱟ ᱫᱷᱩᱞᱟᱹᱭᱮᱫ ᱛᱟᱦᱮᱸᱫ ᱤᱧ᱾ ᱟᱪᱪᱷᱟ᱾ ᱤᱧ ᱫᱚ ᱜᱳᱞᱠᱤᱯᱟᱨ ᱤᱧ ᱮᱱᱮᱡ ᱠᱟᱱ ᱛᱟᱦᱮᱸ ᱠᱟᱱᱟ᱾ ᱟᱪᱪᱷᱟ᱾ ᱛᱚ ᱜᱳᱞᱠᱤᱯᱟᱨ ᱮᱱᱮᱡ ᱮᱱᱮᱡ ᱛᱮᱜᱮ ᱟᱫᱚ ᱨᱮᱯᱷᱟᱨᱤ ᱠᱚᱧ ᱧᱮᱞ ᱵᱟᱲᱟᱭᱮᱫ ᱠᱚᱣᱟ᱾ ᱦᱮᱸ᱾ ᱢᱮᱱᱫᱟᱹᱧ ᱨᱮᱯᱷᱟᱨᱤ ᱫᱚᱠᱚ ᱱᱚᱝᱠᱟ ᱱᱚᱝᱠᱟ ᱦᱟᱱᱠᱟ ᱠᱚ ᱠᱚᱨᱟᱣᱮᱫ ᱫᱚ᱾ ᱟᱪᱪᱷᱟ᱾ ᱛᱟᱦᱞᱮ ᱤᱧ ᱦᱚᱸ ᱢᱚᱱᱮ ᱢᱚᱱᱮ ᱛᱤᱧ ᱥᱤᱫᱽᱫᱷᱟᱱᱛᱚ ᱩᱛᱟᱹᱨ ᱠᱮᱫᱟ ᱡᱮ ᱤᱧ ᱫᱚ ᱡᱤᱵᱚᱱ ᱨᱮ ᱢᱤᱫᱴᱟᱝ ᱞᱟᱭᱥᱮᱱᱥ ᱯᱨᱟᱯᱛᱚ ᱨᱮᱯᱷᱟᱨᱤ ᱦᱩᱭᱩᱜ ᱛᱤᱧᱟᱹ᱾ ᱟᱪᱪᱷᱟ᱾ ᱟᱫᱚ ᱤᱱᱠᱟᱹ ᱤᱱᱠᱟᱹ ᱛᱮ ᱠᱟᱹᱴᱤᱡ ᱠᱟᱹᱴᱤᱡ ᱴᱩᱨᱱᱟᱢᱮᱱᱴ ᱠᱚ, ᱦᱮᱸ, ᱮᱭ ᱚᱱᱟ ᱟᱛᱳ ᱠᱚᱨᱮᱱᱟᱜ ᱠᱷᱮᱞ ᱠᱚ, ᱚᱱᱟ ᱠᱚ ᱠᱷᱮᱞ ᱠᱷᱮᱞ ᱛᱮᱜᱮ ᱢᱤᱫ ᱫᱤᱱ ᱦᱚᱴᱟᱛ ᱤᱧ ᱫᱚ ᱵᱚᱲᱚ ᱠᱷᱮᱞ ᱤᱧ ᱠᱚᱨᱟᱣ ᱠᱮᱫᱟ ᱢᱤᱫᱴᱟᱝ᱾ ᱟᱪᱪᱷᱟ᱾ ᱯᱚᱨᱤᱠᱠᱷᱟᱧ ᱫᱩᱲᱩᱵ ᱮᱱᱟ᱾ ᱚᱱᱟ ᱫᱚ ᱵᱟᱸᱠᱩᱲᱟ ᱨᱮᱜᱮ? ᱦᱮᱸ, ᱵᱟᱸᱠᱩᱲᱟ ᱨᱮᱜᱮ᱾ ᱯᱟᱥ ᱠᱤᱫᱟᱹᱧ᱾ ᱟᱫᱚ ᱯᱟᱥ ᱠᱟᱛᱮ ᱜᱮ, ᱯᱟᱥ ᱞᱟᱦᱟ ᱜᱮ ᱠᱤᱱᱛᱩ ᱤᱧ ᱫᱚ ᱜᱮᱢ ᱫᱚ ᱫᱚᱢᱮᱧ ᱠᱚᱨᱟᱣᱮᱫ ᱛᱟᱦᱮᱸ ᱠᱟᱱᱟ᱾ ᱢᱟᱱᱮ ᱚᱱᱟ ᱫᱷᱟᱨᱮ ᱯᱟᱥᱮ ᱪᱳᱣᱫᱤ ᱨᱮ ᱡᱟᱦᱟᱸ ᱛᱤᱱᱟᱹᱜ ᱠᱷᱮᱞ ᱦᱩᱭᱩᱜ ᱛᱟᱦᱮᱸᱫ, ᱟᱢ ᱜᱮᱢ ᱠᱚᱨᱟᱣ ᱛᱟᱦᱮᱸᱫ? ᱦᱮᱸ, ᱤᱧ ᱜᱤᱧ ᱠᱚᱨᱟᱣᱮᱫ ᱛᱟᱦᱮᱸ ᱠᱟᱱᱟ᱾ ᱟᱫᱚ ᱞᱟᱭᱥᱮᱱᱥ ᱯᱨᱟᱯᱛᱚ ᱠᱚᱨᱟᱣ ᱠᱟᱛᱮ ᱜᱮ ᱟᱨᱚ ᱦᱚᱴᱟᱛ ᱤᱧ ᱫᱚ ᱠᱳᱞᱠᱟᱛᱟ ᱜᱮ ᱡᱳᱜᱟᱡᱳᱜᱽ ᱠᱤᱫᱟᱹᱧ ᱟᱹᱰᱤ ᱦᱚᱲ ᱥᱟᱶ᱾ ᱟᱪᱪᱷᱟ᱾ ᱩᱛᱛᱚᱨ ᱯᱟᱲᱟᱧ ᱦᱮᱡ ᱮᱱᱟ᱾ ᱦᱮᱸ, ᱦᱮᱸ᱾ ᱚᱸᱰᱮ ᱫᱚ ᱫᱟᱫᱟ ᱛᱟᱹᱠᱤᱱ ᱠᱤᱱ ᱛᱟᱦᱮᱱᱟ, ᱨᱮᱯᱷᱟᱨᱤ ᱫᱚ ᱡᱳᱜᱟᱡᱳᱜᱽ ᱠᱤᱫᱟᱹᱧ ᱠᱳᱞᱠᱟᱛᱟ ᱨᱮ᱾ ᱟᱪᱪᱷᱟ, ᱵᱟᱸᱠᱩᱲᱟ ᱨᱮ ᱛᱟᱦᱚᱞᱮ ᱛᱤᱱ ᱥᱮᱨᱢᱟᱢ ᱚᱸᱰᱮ ᱫᱚᱢ ᱠᱚᱨᱟᱣ ᱞᱮᱫ ᱛᱟᱦᱮᱸᱫ? ᱵᱟᱸᱠᱩᱲᱟᱧ ᱠᱚᱨᱟᱣ ᱟᱠᱟᱫᱼᱟ 8 ᱵᱚᱪᱷᱚᱨ᱾ 8 ᱵᱚᱪᱷᱚᱨ? 8 ᱵᱚᱪᱷᱚᱨ᱾ ᱛᱟᱦᱚᱞᱮ ᱠᱳᱞᱠᱟᱛᱟ ᱨᱮᱫᱚ 2 ᱵᱚᱪᱷᱚᱨᱮᱢ ᱦᱩᱭᱩᱜ ᱠᱟᱱᱟ᱾ 2 ᱵᱚᱪᱷᱚᱨᱤᱧ ᱦᱩᱭᱩᱜ ᱠᱟᱱᱟ᱾ ᱟᱪᱪᱷᱟ, ᱨᱮᱯᱷᱟᱨᱤ ᱠᱚᱣᱟᱜ ᱜᱨᱮᱰ ᱢᱮᱱᱟᱜᱼᱟ ᱥᱮ ᱵᱟᱝ? ᱦᱮᱸ, ᱜᱨᱮᱰ ᱦᱮᱱᱟᱜᱼᱟ᱾ ᱪᱮᱫ ᱞᱮᱠᱟ? ᱢᱤᱫᱴᱟᱝ ᱡᱮᱢᱚᱱ ᱰᱤᱥᱴᱨᱤᱠᱴ ᱠᱷᱚᱱ ᱠᱚ ᱯᱟᱥ ᱟᱹᱜᱩ ᱠᱮᱫᱟ, ᱱᱚᱣᱟ ᱢᱤᱫᱴᱟᱝ ᱜᱨᱮᱰ ᱦᱮᱱᱟᱜ ᱛᱟᱠᱚᱣᱟ᱾ ᱟᱨᱚ ᱱᱚᱰᱮ ᱦᱮᱡ ᱠᱟᱛᱮ ᱠᱤᱱᱛᱩ ᱯᱷᱟᱥᱴ ᱰᱤᱵᱷᱤᱥᱚᱱ, ᱥᱮᱠᱮᱱᱰ, ᱱᱚᱝᱠᱟ ᱯᱷᱟᱥᱴ ᱠᱞᱟᱥ ᱜᱮ ᱟᱨᱚ ᱢᱤᱫᱴᱟᱝ ᱜᱨᱮᱰ ᱦᱮᱱᱟᱜ ᱛᱟᱠᱚᱣᱟ᱾ ᱟᱪᱪᱷᱟ᱾ ᱦᱮᱸ, first year, second year, third year, ᱚᱱᱠᱟ ᱜᱮ ᱢᱮᱱᱟᱜᱼᱟ᱾ ᱦᱮᱸ᱾ ᱯᱨᱚᱛᱷᱚᱢᱮᱢ ᱯᱟᱥ ᱞᱮᱠᱷᱟᱱ ᱚᱸᱰᱮ ᱯᱷᱤᱯᱟ, ᱦᱮᱸ, ᱛᱟᱨᱯᱚᱨᱮ ᱱᱮᱥᱱᱮᱞ, ᱦᱮᱸ, ᱛᱟᱨᱯᱚᱨᱮ IFA, ᱱᱚᱝᱠᱟ ᱢᱤᱫᱴᱟᱝ ᱜᱨᱮᱰ ᱦᱮᱱᱟᱜ ᱛᱟᱠᱚᱣᱟ᱾ ᱦᱮᱸ᱾ ᱚᱠᱟ ᱜᱨᱮᱰ ᱨᱮᱱ ᱨᱮᱯᱷᱟᱨᱤ ᱚᱠᱟ ᱰᱤᱵᱷᱤᱥᱚᱱ ᱨᱮᱭᱟᱜ ᱯᱷᱩᱴᱵᱚᱞ ᱢᱮᱪ ᱠᱚ ᱪᱟᱞᱟᱣ ᱫᱟᱲᱮᱭᱟᱜᱼᱟ? ᱨᱮᱯᱷᱟᱨᱤ ᱫᱚ ᱠᱤᱱᱛᱩ ᱢᱤᱫᱴᱟᱝ ᱜᱨᱮᱰ ᱨᱮᱱ ᱜᱮ ᱡᱚᱛᱚ ᱨᱚᱠᱚᱢᱟᱜ ᱜᱮ ᱯᱷᱩᱴᱵᱚᱞᱮ ᱠᱷᱮᱞ ᱦᱚᱪᱚ ᱫᱟᱲᱮᱭᱟᱜᱼᱟ᱾ ᱢᱟᱱᱮ ᱯᱨᱚᱛᱷᱚᱢ ᱰᱤᱵᱷᱤᱥᱚᱱ ᱨᱮ ᱦᱮᱸ, ᱩᱱᱤ ᱫᱟᱲᱮᱭᱟᱜᱼᱟᱭ᱾ ᱦᱮᱸ, ᱩᱱᱤ ᱫᱚ ᱱᱮᱥᱱᱟᱞ ᱨᱮᱯᱷᱟᱨᱤ ᱦᱚᱸ ᱠᱤᱱᱛᱩ ᱮᱢᱱᱤ ᱠᱷᱮᱞᱮ ᱠᱷᱮᱞ ᱫᱟᱲᱮᱭᱟᱜᱼᱟ, ᱯᱨᱚᱛᱷᱚᱢ ᱰᱤᱵᱷᱤᱥᱚᱱ ᱮ ᱠᱚᱨᱟᱣ ᱫᱟᱲᱮᱭᱟᱜᱼᱟ, ᱥᱮᱠᱮᱱᱰ ᱰᱤᱵᱷᱤᱥᱚᱱ ᱮ ᱠᱚᱨᱟᱣ ᱫᱟᱲᱮᱭᱟᱜᱼᱟ, ᱛᱷᱟᱨᱰ ᱰᱤᱵᱷᱤᱥᱚᱱ, ᱚᱱᱠᱟ ᱫᱚ ᱰᱤᱵᱷᱤᱥᱚᱱ ᱦᱮᱱᱟᱜ ᱥᱮ, ᱚᱱᱠᱟᱭ ᱠᱚᱨᱟᱣ ᱫᱟᱲᱮᱭᱟᱜᱼᱟ ᱩᱱᱤ ᱫᱚ᱾ ᱟᱫᱚ CRA office ᱠᱷᱚᱱ ᱜᱮᱠᱚ ᱵᱟᱪᱷᱟᱣ ᱠᱚᱣᱟ᱾ ᱚᱱᱟ ᱞᱟᱹᱜᱤᱫ ᱛᱮ ᱵᱷᱤᱱᱟᱹ ᱠᱟᱨᱛᱮ ᱢᱟᱱᱮ ᱠᱳᱱᱳ ᱯᱚᱨᱤᱠᱠᱷᱟ ᱴᱚᱨᱤᱠᱠᱷᱟ ᱫᱚ ᱵᱟᱝ ᱮᱢ ᱦᱩᱭᱩᱜ ᱛᱟᱭᱟ? ᱵᱟᱝ᱾ ᱢᱟᱱᱮ ᱢᱤᱫᱴᱮᱱ ᱰᱤᱵᱷᱤᱥᱚᱱ ᱨᱤᱱᱤᱡ ᱛᱟᱦᱮᱸ ᱞᱮᱱᱠᱷᱟᱱ ᱜᱮ ᱩᱱᱤ ᱫᱚ ᱦᱮᱸ, ᱟᱫᱚ ᱚᱱᱟ ᱱᱮᱥᱱᱟᱞ ᱞᱟᱹᱜᱤᱫ ᱛᱮᱫᱚ ᱯᱚᱨᱤᱠᱠᱷᱟ ᱮᱢ ᱤᱫᱤ ᱦᱩᱭᱩᱜᱼᱟ, ᱠᱤᱱᱛᱩ ᱱᱮᱥᱱᱟᱞ ᱨᱮᱦᱚᱸ ᱠᱤᱱᱛᱩ ᱯᱷᱟᱥᱴ ᱰᱤᱵᱷᱤᱥᱚᱱ ᱮᱢᱱᱤ ᱡᱟᱦᱟᱸ ᱚᱯᱷᱤᱥᱤᱭᱟᱞ ᱞᱤᱜᱽ ᱦᱚᱸᱭ ᱠᱚᱨᱟᱣ ᱫᱟᱲᱮᱭᱟᱜᱼᱟ, ᱡᱚᱛᱚ ᱠᱤᱪᱷᱩ ᱜᱮ ᱩᱱᱠᱩ ᱫᱚᱠᱚ ᱮᱢᱟ ᱠᱚᱣᱟ᱾ ᱛᱟᱦᱞᱮ ᱟᱢ ᱫᱚ ᱚᱠᱟ ᱠᱚ ᱠᱷᱮᱞᱮᱢ ᱠᱷᱮᱞ ᱦᱚᱪᱚᱭᱮᱫᱟ? ᱤᱧ ᱫᱚ ᱯᱷᱟᱥᱴ ᱰᱤᱵᱷᱤᱥᱚᱱ ᱤᱧ ᱠᱚᱨᱟᱣ ᱠᱟᱜᱼᱟ, ᱤᱧ ᱫᱚ ᱚᱯᱷᱤᱥᱤᱭᱟᱞ ᱞᱤᱜᱽ ᱠᱚᱦᱚᱧ ᱠᱚᱨᱟᱣ ᱠᱟᱜᱼᱟ᱾ ᱦᱮᱸ, ᱤᱧ ᱫᱚ ᱮᱢᱱᱤ ᱰᱤᱥᱴᱨᱤᱠᱴ ᱠᱚᱨᱮ ᱡᱟᱦᱟᱸ ᱥᱠᱩᱞ ᱠᱷᱮᱞ ᱠᱚ, ᱟᱱᱚᱱᱫᱚ ᱵᱟᱡᱟᱨ ᱠᱷᱮᱞ ᱠᱚ, ᱢᱤᱫᱴᱟᱝ ᱠᱷᱮᱞ ᱩᱰᱩᱠᱚᱜ ᱜᱮᱭᱟ, ᱥᱩᱵᱨᱚᱛᱚ ᱠᱟᱯ ᱠᱷᱮᱞ ᱠᱚ, ᱟᱨ ᱮᱢᱱᱤ ᱴᱩᱨᱱᱟᱢᱮᱱᱴ ᱢᱟ ᱥᱟᱨᱟᱫᱤᱱ ᱜᱤᱧ ᱠᱷᱮᱞ ᱦᱚᱪᱚᱭᱮᱫᱼᱟ᱾ ᱨᱮᱯᱷᱟᱨᱤ ᱠᱚ ᱪᱮᱫ ᱞᱮᱠᱟ ᱠᱟᱹᱣᱰᱤ ᱠᱚ ᱧᱟᱢᱟ? ᱠᱟᱹᱣᱰᱤ ᱫᱚ ᱰᱤᱵᱷᱤᱥᱚᱱ ᱚᱱᱩᱡᱟᱭᱤ ᱠᱟᱹᱣᱰᱤ ᱠᱚ ᱧᱟᱢᱟ᱾ ᱯᱷᱟᱥᱴ ᱰᱤᱵᱷᱤᱥᱚᱱ ᱮᱢ ᱠᱚᱨᱟᱣ ᱞᱮᱠᱷᱟᱱ 300 ᱴᱟᱠᱟ ᱥᱮ 400 ᱴᱟᱠᱟ, ᱚᱱᱠᱟ ᱢᱤᱫᱴᱟᱝ ᱠᱤᱱᱛᱩ ᱩᱱᱠᱩᱣᱟᱜ ᱯᱷᱤᱠᱥᱰ ᱠᱚᱨᱟ ᱛᱟᱦᱮᱱᱟ᱾ ᱟᱪᱪᱷᱟ᱾ ᱤᱱᱟᱹ ᱦᱤᱥᱟᱹᱵ ᱛᱮ ᱴᱟᱠᱟ ᱫᱚᱠᱚ ᱧᱟᱢᱟ᱾ ᱟᱨ ᱮᱢᱱᱤ ᱴᱩᱨᱱᱟᱢᱮᱱᱴ ᱮᱢ ᱠᱚᱱᱴᱟᱠᱴ ᱞᱮᱠᱷᱟᱱ ᱚᱱᱟ ᱫᱚ ᱟᱞᱟᱫᱟ ᱵᱮᱯᱟᱨ, ᱟᱢᱟᱢ ᱠᱚᱱᱴᱟᱠᱴ ᱠᱮᱫᱟ, ᱟᱢ ᱠᱚᱱᱴᱟᱠᱴ ᱠᱟᱛᱮ ᱦᱚᱭᱛᱳ 6000 ᱛᱮ ᱢᱤᱫᱴᱟᱝ ᱜᱮᱢ ᱯᱩᱨᱟᱹᱢ ᱠᱚᱱᱴᱟᱠᱴ ᱠᱮᱫ ᱛᱟᱠᱚᱣᱟ, 32ᱴᱤ ᱴᱤᱢᱟᱜ 3 ᱫᱤᱱ, ᱚᱱᱠᱟ ᱩᱯᱚᱨ ᱚᱱᱟ ᱫᱚ ᱟᱞᱟᱫᱟ ᱤᱭᱟᱹ ᱵᱷᱟᱵ ᱛᱮᱢ ᱧᱟᱢ ᱫᱟᱲᱮᱭᱟᱜᱼᱟ ᱯᱚᱭᱥᱟ᱾ ᱦᱮᱸ᱾ ᱢᱤᱫᱴᱮᱱ ᱯᱷᱟᱥᱴ ᱰᱤᱵᱷᱤᱥᱚᱱ ᱨᱤᱱᱤᱡ ᱨᱮᱯᱷᱟᱨᱤ ᱢᱤᱫ ᱫᱤᱱ ᱨᱮ ᱢᱤᱫᱴᱮᱱ ᱜᱮ ᱠᱷᱮᱞ ᱮ ᱠᱚᱨᱟᱣ ᱦᱚᱪᱚ ᱫᱟᱲᱮᱭᱟᱜᱼᱟ᱾ ᱢᱤᱫᱴᱟᱝ ᱜᱮᱢ ᱧᱟᱢᱟ, ᱢᱤᱫᱴᱟᱝ ᱜᱮᱢ ᱧᱟᱢᱟ᱾ ᱟᱫᱚ 45 ᱫᱚ 90 ᱢᱤᱱᱤᱴ ᱠᱷᱮᱞ, ᱢᱟᱸᱡᱟᱱ ᱠᱷᱮᱞ ᱛᱚ᱾ ᱦᱮᱸ, ᱛᱚᱵᱮ ᱱᱚᱝᱠᱟ ᱦᱩᱭ ᱫᱟᱲᱮᱭᱟᱜᱼᱟ, ᱟᱢ ᱡᱩᱫᱤ ᱥᱮᱛᱟᱜ ᱨᱮ ᱢᱤᱫᱴᱟᱝ ᱠᱷᱮᱞ ᱠᱚ ᱜᱤᱰᱤᱭᱟᱜ ᱢᱮᱭᱟ ᱮᱴᱟᱜ ᱥᱮᱫ ᱨᱮ, ᱦᱮᱸ, ᱮᱵᱟᱨ ᱚᱸᱰᱮ ᱠᱟᱛᱮ ᱦᱚᱸᱠᱚ ᱢᱮᱱ ᱫᱟᱲᱮᱭᱟᱢᱟ, ᱱᱚᱸᱰᱮ ᱦᱤᱡᱩᱜ ᱢᱮ, ᱚᱱᱠᱟ ᱠᱟᱛᱮ ᱦᱩᱭ ᱫᱟᱲᱮᱭᱟᱜᱼᱟ᱾ ᱨᱮᱯᱷᱟᱨᱤ ᱨᱮᱱᱟᱜ ᱞᱟᱭᱥᱮᱱᱥ ᱛᱤᱱᱟᱹᱜ ᱫᱤᱱ ᱵᱷᱮᱞᱤᱰ ᱛᱟᱦᱮᱱᱟ? 1 ᱵᱚᱪᱷᱚᱨ᱾ ᱚᱱᱟ ᱫᱚ ᱠᱤᱱᱛᱩ ᱟᱨᱚ ᱨᱮᱱᱩ ᱤᱫᱤ ᱦᱩᱭᱩᱜ ᱛᱟᱢᱟ᱾ ᱚᱱᱟ ᱰᱤᱥᱴᱨᱤᱠᱴ ᱨᱮᱱ ᱡᱟᱦᱟᱸᱭ ᱥᱮᱠᱨᱮᱴᱟᱨᱤ ᱛᱟᱦᱮᱱᱟᱭ, ᱩᱱᱤ ᱴᱷᱮᱱ ᱨᱮᱱᱩ ᱤᱫᱤ ᱦᱩᱭᱩᱜ ᱛᱟᱢᱟ᱾ ᱵᱟᱢ ᱨᱮᱱᱩ ᱞᱮᱠᱷᱟᱱ ᱠᱤᱱᱛᱩ ᱢᱩᱥᱠᱤᱞ ᱦᱮᱱᱟᱜᱼᱟ᱾ ᱦᱚᱭᱛᱳ ᱦᱚᱴᱟᱛ ᱠᱷᱮᱞᱮᱢ ᱪᱟᱞᱟᱣ ᱟᱠᱟᱱᱟ, ᱦᱚᱴᱟᱛ ᱠᱳᱱᱳ ᱠᱤᱪᱷᱩ ᱢᱤᱫᱴᱟᱝ ᱨᱮᱠᱚ ᱯᱷᱟᱸᱥᱟᱣ ᱠᱮᱫ ᱢᱮᱭᱟ, ᱩᱱᱫᱚ ᱠᱟᱜᱚᱡᱽ ᱯᱚᱛᱨᱚ ᱫᱚ ᱚᱠᱟᱨᱮᱢ ᱫᱟᱹᱲ ᱵᱟᱲᱟᱭᱟ? ᱚᱱᱟ ᱞᱟᱦᱟ ᱨᱮᱜᱮ ᱨᱮᱱᱩ ᱤᱫᱤ ᱦᱩᱭᱩᱜ ᱛᱟᱢᱟ ᱟᱢ ᱫᱚ᱾ ᱢᱟᱱᱮ ᱵᱚᱪᱷᱚᱨ ᱵᱚᱪᱷᱚᱨ ᱚᱱᱟ ᱫᱚ ᱨᱮᱱᱩ ᱤᱫᱤ ᱦᱩᱭᱩᱜᱼᱟ᱾ ᱟᱭᱰᱮᱱᱴᱤᱴᱤ ᱠᱟᱨᱰ ᱨᱮᱱᱟᱜ ᱨᱮᱱᱩ ᱤᱫᱤ ᱦᱩᱭᱩᱜ ᱛᱟᱢᱟ, ᱵᱚᱪᱷᱚᱨ ᱵᱚᱪᱷᱚᱨ ᱜᱮ ᱨᱮᱱᱩ ᱤᱫᱤ ᱦᱩᱭᱩᱜ ᱛᱟᱢᱟ᱾ ᱟᱢ ᱚᱠᱟ ᱠᱚᱨᱮ ᱯᱷᱩᱴᱵᱚᱞ ᱢᱮᱪ ᱮᱢ ᱨᱮᱯᱷᱟᱨᱤ ᱠᱟᱫᱟ? ᱤᱧ ᱫᱚ ᱟᱞᱮᱭᱟᱜ ᱵᱟᱸᱠᱩᱲᱟ ᱰᱤᱥᱴᱨᱤᱠᱴ ᱫᱚ ᱥᱟᱨᱟᱫᱤᱱ ᱜᱤᱧ ᱠᱚᱨᱟᱣ ᱠᱟᱜᱼᱟ᱾ ᱟᱨ ᱱᱚᱣᱟ ᱠᱳᱞᱠᱟᱛᱟ ᱠᱚᱨᱮ ᱦᱚᱸ PNT ᱢᱟᱴᱷ, ᱯᱷᱮᱰᱟᱨᱮᱥᱚᱱ ᱢᱟᱴᱷ, ᱨᱟᱡᱚᱥᱛᱷᱟᱱ ᱢᱟᱴᱷ, ᱱᱚᱣᱟ ᱠᱚ ᱢᱟᱴᱷ ᱤᱧ ᱠᱚᱨᱟᱣ ᱠᱟᱜᱼᱟ᱾ ᱦᱮᱸ, ᱮᱢᱱᱤ ᱜᱚᱴᱟ ᱜᱤᱧ ᱠᱚᱨᱟᱣ ᱫᱟ ᱤᱧ ᱫᱚ ᱢᱮᱪ ᱫᱚ᱾ ᱟᱪᱪᱷᱟ, ᱢᱤᱫᱴᱮᱱ ᱨᱮᱯᱷᱟᱨᱤᱭᱟᱜ ᱪᱮᱫ ᱠᱚ ᱜᱩᱱ ᱛᱟᱦᱮᱸ ᱞᱮᱱᱠᱷᱟᱱ ᱞᱟᱹᱭ ᱜᱟᱱᱚᱜᱼᱟ ᱩᱱᱤ ᱫᱚ ᱵᱷᱟᱜᱮ ᱨᱮᱯᱷᱟᱨᱤ ᱠᱟᱱᱟᱭ? ᱨᱮᱯᱷᱟᱨᱤ ᱫᱚ ᱦᱩᱭᱩᱜ ᱠᱟᱱᱟ ᱠᱷᱮᱞᱟ ᱫᱷᱩᱞᱟᱹ ᱤᱫᱤ ᱠᱟᱛᱮ ᱡᱚᱛᱚ ᱡᱤᱱᱤᱥ ᱵᱟᱲᱟᱭ ᱦᱩᱭᱩᱜ ᱛᱟᱢᱟ᱾ ᱟᱢ ᱫᱚ ᱡᱮ ᱤᱧ ᱫᱚ ᱢᱤᱫᱴᱟᱝ ᱟᱹᱰᱤ ᱢᱟᱨᱟᱝ ᱜᱨᱮᱡᱩᱭᱮᱥᱚᱱ ᱠᱚᱲᱟ ᱜᱤᱫᱽᱨᱟᱹ ᱠᱟᱹᱱᱟᱹᱧ ᱢᱮᱱᱛᱮ ᱟᱹᱰᱤ ᱠᱤᱪᱷᱩᱢ ᱵᱟᱲᱟᱭᱟ, ᱠᱤᱱᱛᱩ ᱵᱟᱝ᱾ ᱦᱮᱸ᱾ ᱚᱱᱟ 17ᱴᱤ ᱟᱞᱮᱭᱟᱜ ᱯᱷᱤᱯᱟ ᱢᱤᱫᱴᱟᱝ ᱟᱹᱭᱤᱱᱮ ᱛᱳᱭᱨᱤ ᱠᱟᱜᱼᱟ᱾ ᱚᱱᱟ ᱟᱹᱭᱤᱱ ᱛᱮ ᱠᱤᱱᱛᱩ ᱟᱢ ᱫᱚ ᱵᱚᱞ ᱠᱷᱮᱞ ᱪᱟᱞᱟᱣ ᱦᱩᱭᱩᱜ ᱛᱟᱢᱟ᱾ ᱡᱮᱢᱚᱱ ᱜᱚᱰᱟ ᱨᱮᱭᱟᱜ ᱢᱟᱯ ᱪᱮᱫ ᱠᱟᱱᱟ, ᱱᱚᱣᱟ ᱢᱤᱫᱴᱟᱝ ᱛᱚ ᱵᱟᱲᱟᱭ ᱦᱩᱭᱩᱜ ᱛᱟᱢᱟ᱾ ᱦᱮᱸ᱾ ᱦᱳᱭᱛᱳ ᱠᱷᱮᱞᱣᱟᱲ ᱮᱢᱚᱱ ᱦᱩᱭᱩᱜᱼᱟ, ᱦᱚᱴᱟᱛ ᱮ ᱠᱩᱞᱤ ᱠᱮᱫ ᱢᱮᱭᱟ, ᱱᱚᱣᱟ ᱜᱳᱞ ᱯᱳᱥᱴ ᱦᱚᱯᱚᱱ ᱜᱮᱭᱟ, ᱟᱢ ᱪᱤᱠᱟᱹᱛᱮᱢ? ᱠᱤᱱᱛᱩ ᱜᱚᱰᱟ ᱨᱮᱫᱚ ᱜᱚᱰᱟ ᱟᱹᱰᱤ ᱨᱚᱠᱚᱢ ᱵᱷᱟᱜᱽ ᱦᱮᱱᱟᱜᱼᱟ ᱛᱚ, ᱠᱟᱹᱴᱤᱡ ᱜᱚᱰᱟ ᱦᱚᱸ ᱢᱮᱱᱟᱜᱼᱟ, ᱵᱚᱲᱚ ᱜᱚᱰᱟ ᱦᱚᱸ ᱢᱮᱱᱟᱜᱼᱟ᱾ ᱟᱪᱪᱷᱟ᱾ ᱚᱱᱠᱟᱱᱟᱜ ᱜᱚᱰᱟ ᱢᱮᱱᱟᱜᱼᱟ, ᱠᱤᱱᱛᱩ ᱚᱠᱟ ᱨᱮᱫᱚ 9 ᱥᱤᱴ, ᱚᱠᱟ ᱫᱚ 11 ᱥᱤᱴ, ᱱᱚᱝᱠᱟ ᱦᱚᱸ ᱢᱮᱱᱟᱜ ᱜᱮᱭᱟ᱾ ᱠᱤᱱᱛᱩ ᱟᱢ ᱫᱚ ᱢᱟᱯ ᱫᱚ ᱠᱤᱱᱛᱩ ᱴᱷᱤᱠ ᱢᱚᱛᱚ ᱟᱢ ᱵᱩᱡᱷᱟᱹᱣ ᱦᱩᱭᱩᱜ ᱛᱟᱢᱟ᱾ ᱮᱵᱚᱝ ᱜᱚᱰᱟ ᱟᱬᱜᱚ ᱞᱟᱦᱟ ᱟᱢᱟᱜ ᱦᱚᱲᱢᱚ ᱨᱮᱱᱟᱜ ᱡᱚᱛᱚ ᱠᱤᱪᱷᱩ ᱥᱮᱯᱴᱤ ᱠᱚᱨᱟᱣ ᱦᱩᱭᱩᱜ ᱛᱟᱢᱟ᱾ ᱚᱱᱠᱟᱱᱟᱜ ᱯᱮᱱᱴ ᱜᱮ ᱦᱚᱨᱚᱜ ᱦᱩᱭᱩᱜ ᱛᱟᱢᱟ, ᱥᱟᱫᱟ ᱠᱟᱞᱳ ᱡᱟᱢᱟ ᱡᱟᱹᱨᱥᱤ ᱦᱚᱨᱚᱜ ᱦᱩᱭᱩᱜ ᱛᱟᱢᱟ᱾ ᱟᱪᱪᱷᱟ᱾ ᱮᱵᱚᱝ ᱟᱹᱭᱤᱱ ᱫᱚ ᱠᱤᱱᱛᱩ ᱥᱚᱵ ᱥᱚᱢᱚᱭ ᱯᱷᱚᱞᱳ ᱤᱫᱤ ᱦᱩᱭᱩᱜ ᱛᱟᱢᱟ ᱡᱚᱠᱷᱚᱱᱮᱢ ᱠᱷᱮᱞ ᱦᱚᱪᱚᱭᱟ᱾ ᱦᱮᱸ᱾ ᱜᱚᱰᱟ ᱟᱬᱜᱚ ᱞᱟᱦᱟᱨᱮ ᱯᱞᱮᱭᱟᱨᱮᱢ ᱧᱮᱞ ᱠᱚ ᱛᱟᱢᱟ, ᱦᱮᱸ, ᱪᱮᱫ ᱞᱮᱠᱟ ᱠᱚ, ᱚᱠᱚᱭ ᱪᱮᱫ ᱮ ᱦᱚᱨᱚᱜ ᱠᱟᱫᱟ, ᱵᱩᱴ ᱮᱢ ᱤᱭᱟᱹ ᱠᱮᱫ ᱛᱟᱭᱟ, ᱡᱟᱹᱨᱥᱤᱢ ᱧᱮᱞ ᱠᱮᱫ ᱛᱟᱭᱟ, ᱜᱳᱞᱠᱤᱯᱟᱨ ᱟᱞᱟᱫᱟ ᱡᱟᱹᱨᱥᱤ ᱦᱚᱨᱚᱜ ᱠᱟᱫᱟᱭ ᱥᱮ ᱵᱟᱝ, ᱛᱟᱨᱯᱚᱨᱮ ᱜᱚᱰᱟᱢ ᱟᱬᱜᱚ ᱠᱮᱫ ᱠᱚᱣᱟ, ᱚᱱᱠᱟᱢ ᱛᱤᱸᱜᱩ ᱠᱮᱫ ᱠᱚᱣᱟ, ᱟᱢᱟᱜ ᱜᱚᱰᱟ ᱨᱮᱭᱟᱜ ᱠᱷᱩᱱᱴᱤ ᱠᱚ ᱴᱷᱤᱠ ᱢᱟᱯ ᱢᱮᱱᱟᱜᱼᱟ ᱥᱮ ᱵᱟᱹᱱᱩᱜ ᱛᱟᱢᱟ, ᱫᱟᱜᱽ ᱪᱤᱠ ᱠᱚ ᱴᱷᱤᱠ ᱢᱮᱱᱟᱜᱼᱟ ᱥᱮ ᱵᱟᱹᱱᱩᱜ ᱛᱟᱢᱟ, ᱮᱵᱚᱝ ᱟᱢᱨᱮᱱ ᱞᱟᱭᱤᱱᱥᱢᱮᱱ ᱥᱟᱶ ᱯᱚᱨᱟᱢᱚᱨᱥᱚ ᱴᱷᱤᱠ ᱢᱚᱛᱚ ᱫᱚᱦᱚᱭ ᱦᱩᱭᱩᱜ ᱛᱟᱢᱟ᱾ ᱛᱟᱨᱯᱚᱨᱮ ᱜᱚᱰᱟ ᱨᱮᱢ ᱟᱬᱜᱚ ᱠᱮᱫ ᱠᱚᱣᱟ᱾ ᱟᱪᱪᱷᱟ᱾ ᱟᱬᱜᱚ ᱠᱟᱛᱮ ᱟᱫᱚᱢ ᱴᱚᱥ ᱟᱫ ᱠᱚᱣᱟ᱾ ᱦᱮᱸ᱾ ᱱᱚᱣᱟ ᱫᱚ ᱱᱚᱣᱟ ᱫᱷᱟᱨᱮ ᱠᱚ ᱦᱟᱛᱟᱣ ᱠᱮᱫᱟ, ᱦᱳᱭᱛᱳ ᱤᱥᱴ ᱵᱮᱝᱜᱚᱞ ᱱᱚᱣᱟ ᱫᱷᱟᱨᱮ, ᱢᱳᱦᱚᱱ ᱵᱟᱜᱟᱱ ᱱᱚᱣᱟ ᱫᱷᱟᱨᱮ, ᱩᱫᱟᱦᱚᱨᱚᱱ ᱥᱚᱦᱚᱧ ᱞᱟᱹᱭ ᱠᱮᱫᱟ, ᱱᱚᱜᱼᱚ ᱱᱚᱝᱠᱟ᱾ ᱟᱫᱚᱢ ᱦᱟᱱᱛᱮ ᱱᱟᱛᱮ ᱠᱟᱛᱮ ᱡᱚᱛᱚ ᱜᱮᱢ ᱨᱮᱰᱤ ᱠᱮᱫ ᱠᱚᱣᱟ, ᱟᱢᱟᱜ ᱥᱤᱝᱞᱮᱱ ᱢᱮᱱᱟᱜ ᱛᱟᱢᱟ᱾ ᱦᱮᱸ, ᱦᱮᱸ᱾ ᱚᱱᱟ ᱥᱤᱝᱞᱮᱱ ᱠᱟᱛᱮᱢ ᱵᱟᱲᱟᱭ ᱦᱚᱪᱚ ᱠᱮᱫ ᱠᱚᱣᱟ, ᱟᱫᱚᱢ ᱥᱴᱟᱨᱴ ᱠᱮᱫᱟ᱾ ᱥᱴᱟᱨᱴ ᱠᱮᱫᱟᱢ, ᱟᱢ ᱦᱚᱸ ᱠᱤᱱᱛᱩ ᱮᱠᱤ ᱨᱚᱠᱚᱢ ᱜᱮ ᱫᱟᱹᱲ ᱵᱟᱲᱟᱭ ᱦᱩᱭᱩᱜ ᱛᱟᱢᱟ ᱜᱚᱰᱟ ᱨᱮᱫᱚ᱾ ᱟᱪᱪᱷᱟ᱾ ᱠᱷᱮᱞᱣᱟᱲ ᱠᱷᱚᱱ ᱫᱚ ᱟᱹᱰᱤ ᱵᱮᱥᱤ᱾ ᱠᱟᱨᱚᱱ ᱟᱢ ᱥᱚᱵ ᱥᱚᱢᱚᱭ ᱢᱤᱫᱴᱟᱝ ᱰᱤᱥᱴᱮᱱᱥ, ᱠᱤᱱᱛᱩ ᱰᱤᱥᱴᱮᱱᱥ ᱚᱱᱩᱡᱟᱭᱤ ᱟᱢ ᱛᱟᱦᱮᱱ ᱦᱩᱭᱩᱜ ᱛᱟᱢᱟ᱾ ᱡᱮ ᱤᱧ ᱫᱚ ᱜᱚᱰᱟ ᱛᱟᱞᱟ ᱜᱚᱰᱟ ᱨᱮ ᱢᱤᱱᱟᱹᱧᱟ, ᱨᱮᱯᱷᱟᱨᱤ ᱠᱟᱹᱱᱟᱹᱧ, ᱚᱱᱠᱟ ᱫᱚ ᱵᱟᱝ ᱜᱟᱱᱚᱜᱼᱟ᱾ ᱟᱪᱪᱷᱟ᱾ ᱡᱟᱦᱟᱸ ᱫᱚ ᱡᱟᱦᱟᱸ ᱴᱷᱮᱱ ᱜᱮᱢ ᱠᱷᱮᱞᱟ, ᱚᱸᱰᱮ ᱠᱷᱚᱱ 10 ᱜᱚᱡ ᱢᱚᱫᱽᱫᱷᱮ ᱨᱮ ᱟᱢ ᱛᱟᱦᱮᱱ ᱦᱩᱭᱩᱜ ᱛᱟᱢᱟ᱾ ᱟᱪᱪᱷᱟ᱾ ᱮᱵᱟᱨᱮ ᱚᱠᱚᱭ ᱚᱠᱟ ᱞᱮᱠᱟᱭ ᱠᱷᱮᱞ ᱠᱟᱱᱟ ᱠᱤᱱ, ᱠᱷᱮᱞ ᱠᱟᱱᱟ ᱠᱤᱱ, ᱠᱷᱮᱞ ᱠᱟᱱᱟ ᱠᱤᱱ, ᱚᱠᱚᱭ ᱚᱠᱟ ᱞᱮᱠᱟ, ᱠᱤᱱᱛᱩ ᱚᱱᱟ ᱟᱹᱭᱤᱱᱮ ᱛᱳᱭᱨᱤ ᱠᱟᱫᱟ ᱨᱮᱯᱷᱟᱨᱤ᱾ ᱦᱮᱸ᱾ ᱢᱤᱫᱴᱟᱝ ᱯᱷᱤᱯᱟ ᱟᱹᱭᱤᱱᱮ ᱛᱳᱭᱨᱤ ᱠᱟᱫᱟ ᱡᱮ ᱱᱚᱣᱟ ᱫᱚ ᱱᱚᱝᱠᱟ ᱦᱩᱭᱩᱜ ᱛᱟᱢᱟ, ᱢᱤᱫᱴᱟᱝ ᱱᱚᱣᱟᱭ ᱫᱳᱥ ᱞᱮᱠᱷᱟᱱ ᱱᱚᱣᱟ ᱩᱫᱩᱜ ᱟᱭ ᱦᱩᱭᱩᱜᱼᱟ᱾ ᱟᱞᱮᱭᱟᱜ ᱚᱱᱠᱟ ᱫᱚ ᱢᱤᱫᱴᱟᱝ ᱦᱮᱱᱟᱜ ᱫᱚ, ᱡᱚᱠᱷᱚᱱ ᱜᱮ ᱞᱟᱭᱥᱮᱱᱥ ᱞᱮ ᱧᱟᱢᱟ, ᱦᱮᱸ᱾ ᱨᱮᱰ ᱠᱟᱨᱰ ᱟᱨ ᱦᱚᱞᱩᱫ ᱠᱟᱨᱰ ᱢᱮᱱᱛᱮ ᱢᱤᱫᱴᱟᱝ ᱟᱞᱮᱭᱟᱜ ᱠᱟᱨᱰ ᱛᱟᱦᱮᱱᱟ᱾ ᱟᱪᱪᱷᱟ᱾ ᱚᱱᱟᱜᱮ ᱢᱮᱱᱟᱜ ᱛᱟᱞᱮᱭᱟ ᱟᱹᱭᱤᱱ ᱨᱮ ᱡᱮ ᱱᱚᱝᱠᱟ ᱠᱮᱫᱟᱭ ᱢᱮᱱᱛᱮ ᱱᱚᱣᱟ ᱥᱟᱵᱫᱷᱟᱱ ᱞᱟᱹᱜᱤᱫ ᱛᱮ ᱱᱚᱣᱟ ᱩᱫᱩᱜ ᱟᱭ ᱢᱮ᱾ ᱚᱱᱟ ᱫᱚ ᱦᱚᱞᱩᱫ ᱠᱟᱨᱰ ᱥᱚᱸᱜᱮ ᱥᱚᱸᱜᱮ ᱛᱮᱞᱮ ᱫᱟᱹᱲ ᱤᱫᱤ ᱠᱟᱛᱮ ᱞᱮ ᱦᱚᱦᱚ ᱟᱫᱮ ᱜᱮ ᱟᱞᱮ ᱩᱫᱩᱜ ᱜᱚᱫ ᱟᱭᱟ᱾ ᱟᱪᱪᱷᱟ᱾ ᱧᱩᱛᱩᱢᱮᱢ ᱚᱞ ᱠᱮᱫ ᱛᱟᱭᱟ, ᱟᱪᱪᱷᱟ᱾ ᱡᱟᱹᱨᱥᱤ ᱱᱟᱢᱵᱟᱨᱮᱢ ᱚᱞ ᱠᱮᱫ ᱛᱟᱭᱟ᱾ ᱦᱮᱸ᱾ ᱟᱨ ᱚᱱᱠᱟᱱᱟᱜ ᱡᱩᱫᱤ ᱰᱮᱧᱡᱟᱨ ᱥᱮ ᱯᱷᱟᱣᱩᱞᱟ, ᱚᱠᱚᱭᱮ ᱛᱷᱩ ᱟᱫᱮᱭᱟ, ᱦᱮᱸ᱾ ᱢᱟᱱᱮ ᱤᱪᱪᱷᱟᱠᱨᱤᱛᱚ ᱡᱟᱦᱟᱸᱭ ᱠᱚᱨᱟᱣᱟ, ᱛᱷᱩ ᱟᱫᱮᱭᱟᱭ, ᱜᱮᱨ ᱠᱮᱫᱮᱭᱟᱭ, ᱦᱮᱸ᱾ ᱚᱨ ᱠᱮᱫᱮᱭᱟᱭ ᱥᱟᱵ ᱠᱟᱛᱮ, ᱦᱮᱸ᱾ ᱥᱚᱸᱜᱮ ᱥᱚᱸᱜᱮ ᱠᱤᱱᱛᱩ ᱞᱟᱞ ᱠᱟᱨᱰᱮᱢ ᱩᱫᱩᱜ ᱜᱚᱫ ᱟᱭᱟ, ᱩᱱᱤ ᱫᱚ ᱥᱚᱸᱜᱮ ᱥᱚᱸᱜᱮ ᱟᱫᱚ ᱠᱷᱮᱞ ᱫᱚ ᱵᱟᱭ ᱧᱟᱢᱟ᱾ ᱜᱚᱰᱟ ᱨᱮᱭᱟᱜ ᱥᱚᱢᱚᱥᱛᱚ ᱠᱤᱱᱛᱩ ᱵᱟᱲᱟᱭ ᱦᱩᱭᱩᱜ ᱛᱟᱢᱟ᱾ ᱦᱚᱭᱛᱳ ᱮᱢᱚᱱ ᱢᱤᱫᱴᱟᱝ ᱜᱚᱱᱰᱚᱜᱳᱞ ᱦᱩᱭᱩᱜ ᱠᱟᱱᱟ, ᱜᱚᱱᱰᱚᱜᱳᱞ ᱦᱩᱭ ᱦᱩᱭ ᱛᱮ ᱡᱟᱦᱟᱱᱟᱜ ᱠᱚ ᱠᱩᱞᱤ ᱠᱮᱫ ᱢᱮᱭᱟ, ᱡᱩᱫᱤ ᱵᱟᱢ ᱵᱟᱲᱟᱭᱟ, ᱥᱮᱱᱴᱟᱨ ᱫᱟᱜᱽ ᱨᱮᱭᱟᱜ ᱛᱤᱱᱟᱹᱜ ᱢᱟᱨᱟᱝ ᱤᱭᱟᱹ ᱦᱮᱱᱟᱜᱼᱟ, ᱛᱤᱱᱟᱹᱜ ᱤᱭᱟᱹ ᱠᱟᱱᱟ, ᱚᱱᱟ ᱠᱚ ᱡᱩᱫᱤ ᱵᱟᱢ ᱵᱟᱲᱟᱭᱟ, ᱚᱱᱟ ᱫᱤᱨᱜᱷᱚ ᱞᱚᱢᱵᱚ ᱛᱤᱱᱟᱹᱜ ᱜᱟᱱ ᱢᱮᱱᱟᱜᱼᱟ, ᱞᱚᱢᱵᱟ, ᱚᱱᱟ ᱦᱚᱸ ᱡᱩᱫᱤ ᱵᱟᱢ ᱵᱟᱲᱟᱭᱟ, ᱛᱟᱦᱚᱞᱮ ᱠᱤᱱᱛᱩ ᱟᱢ ᱫᱚ, ᱮᱵᱚᱝ ᱨᱮᱯᱷᱟᱨᱤ ᱠᱷᱩᱵ ᱢᱚᱥᱛᱤᱥᱠᱚ ᱴᱷᱟᱱᱰᱟ ᱮᱠᱫᱚᱢ ᱢᱮᱡᱟᱡᱽ, ᱠᱤᱱᱛᱩ ᱥᱚᱵ ᱥᱚᱢᱚᱭ ᱵᱚᱦᱚᱜ ᱨᱮ ᱟᱹᱭᱤᱱ ᱫᱚ ᱛᱚᱞ ᱠᱟᱛᱮ ᱜᱮ ᱠᱤᱱᱛᱩ ᱟᱬᱜᱚᱱ ᱦᱩᱭᱩᱜ ᱛᱟᱢᱟ᱾ ᱟᱪᱪᱷᱟ᱾ ᱡᱮ ᱱᱚᱣᱟ ᱫᱚ ᱤᱱᱰᱟᱭᱨᱮᱠᱴ ᱥᱮ ᱱᱚᱣᱟ ᱰᱟᱭᱨᱮᱠᱴ, ᱱᱚᱣᱟ ᱨᱮ ᱥᱮ ᱢᱤᱫᱴᱟᱝ ᱵᱟᱲᱟᱭ ᱠᱟᱜ ᱢᱮ ᱡᱮ ᱨᱮᱯᱷᱟᱨᱤ ᱠᱟᱱᱟ ᱢᱮᱱᱛᱮ ᱡᱟ ᱛᱟᱢ ᱠᱚᱨᱟᱣ, ᱱᱚᱣᱟ ᱠᱟᱛᱷᱟ ᱫᱚ ᱵᱟᱝ ᱠᱟᱱᱟ᱾ ᱢᱟᱱᱮ ᱨᱮᱯᱷᱟᱨᱤ ᱠᱚᱨᱟᱣ ᱠᱚᱨᱛᱮ ᱜᱮᱞᱮ ᱟᱹᱰᱤ ᱨᱚᱠᱚᱢ ᱠᱤᱱᱛᱩ ᱢᱟᱱᱮ ᱢᱟᱴᱷ ᱥᱚᱢᱵᱚᱱᱫᱷᱮ ᱥᱮ ᱠᱷᱮᱞᱣᱟᱲ ᱥᱚᱢᱵᱚᱱᱫᱷᱮ ᱟᱢ ᱡᱚᱛᱚ ᱵᱟᱲᱟᱭ ᱡᱚᱛᱚ ᱥᱮᱫ ᱛᱮ ᱚᱠᱤᱵᱚᱦᱟᱞ ᱛᱟᱦᱮᱱ ᱦᱩᱭᱩᱜᱼᱟ᱾ ᱟᱨ ᱠᱳᱣᱟᱞᱤᱯᱷᱤᱠᱮᱥᱚᱱ ᱫᱚ ᱞᱟᱜᱟᱣ ᱢᱮ ᱜᱮᱭᱟ, ᱟᱢ ᱫᱚ ᱢᱟᱫᱽᱫᱷᱚᱢᱤᱠ ᱠᱚᱢ ᱠᱚᱨᱮ ᱯᱟᱥ ᱫᱚ ᱞᱟᱜᱟᱣ ᱢᱮ ᱜᱮᱭᱟ᱾ ᱜᱩᱱ ᱛᱟᱦᱮᱸ ᱞᱮᱱᱠᱷᱟᱱ ᱜᱮᱵᱚᱱ ᱞᱟᱹᱭ ᱫᱟᱲᱮᱭᱟᱜᱼᱟ ᱡᱮ ᱩᱱᱤ ᱫᱚ ᱢᱤᱫᱴᱟᱝ ᱵᱷᱟᱜᱮ ᱨᱮᱯᱷᱟᱨᱤ ᱠᱟᱱᱟᱭ ᱢᱤᱫᱴᱟᱝ ᱢᱮᱱᱛᱮ᱾ ᱨᱮᱯᱷᱟᱨᱤ ᱠᱟᱱᱟᱭ᱾ ᱵᱚᱞ ᱨᱮᱭᱟᱜ ᱳᱡᱚᱱ ᱦᱚᱸ ᱡᱩᱫᱤ ᱵᱟᱢ ᱞᱟᱹᱭ ᱫᱟᱲᱮᱭᱟᱜᱼᱟ, ᱚᱱᱟ ᱦᱟᱯᱷ ᱳᱭᱮᱱ ᱫᱚᱠᱚ ᱢᱮᱛᱟᱜᱼᱟ, ᱚᱱᱟ ᱛᱟᱞᱟ ᱨᱮᱱᱟᱜ ᱫᱚ ᱞᱟᱭᱤᱱ, ᱚᱱᱟ ᱦᱚᱸ ᱡᱩᱫᱤ ᱵᱟᱢ ᱞᱟᱹᱭ ᱫᱟᱲᱮᱭᱟᱜᱼᱟ ᱡᱮ ᱪᱮᱫ ᱞᱟᱹᱜᱤᱫ ᱠᱟᱱᱟ ᱱᱚᱣᱟ ᱫᱚ, ᱪᱮᱫᱟᱜ ᱠᱚ ᱮᱢ ᱠᱟᱣᱫᱟ, ᱯᱷᱞᱮᱜ ᱠᱷᱩᱱᱴᱤ ᱛᱤᱱᱟᱹᱜ ᱛᱟᱦᱮᱱᱟ ᱡᱩᱫᱤ ᱵᱟᱢ ᱞᱟᱹᱭ ᱫᱟᱲᱮᱭᱟᱜᱼᱟ, ᱟᱢ ᱫᱚᱢ ᱢᱮᱱᱟ ᱵᱮᱪ ᱯᱟᱥ ᱠᱟᱹᱫᱟᱹᱧ ᱢᱮᱱᱛᱮ ᱞᱟᱭᱥᱮᱱᱥ ᱟᱛᱮᱧ ᱟᱹᱪᱩᱨ ᱵᱟᱲᱟᱭᱟ, ᱚᱱᱟ ᱫᱚ ᱠᱤᱱᱛᱩ ᱵᱟᱝ ᱠᱟᱱᱟ᱾ ᱥᱚᱵ ᱥᱚᱢᱚᱭ ᱜᱚᱰᱟ ᱨᱮ ᱦᱩᱭᱩᱜ ᱠᱟᱱᱟ ᱯᱨᱮᱠᱴᱤᱠᱮᱞ ᱱᱚᱣᱟ ᱫᱚ᱾ ᱚᱱᱠᱟ ᱠᱟᱛᱮᱫ ᱠᱷᱮᱞ ᱫᱚ ᱠᱚᱨᱟᱣ ᱦᱩᱭᱩᱜ ᱛᱟᱢᱟ᱾ ᱮᱵᱚᱝ ᱛᱤᱱᱟᱹᱜ ᱱᱤᱭᱚᱢ ᱯᱟᱞᱴᱟᱣ ᱠᱚ ᱦᱩᱭᱩᱜᱼᱟ, ᱛᱤᱱᱟᱹᱜ ᱪᱤᱠᱟᱹ ᱠᱚ ᱦᱩᱭᱩᱜᱼᱟ, ᱱᱚᱣᱟ ᱠᱤᱱᱛᱩ ᱡᱚᱛᱚ ᱜᱮ ᱟᱢ ᱵᱟᱲᱟᱭ ᱞᱟᱜᱟᱣ ᱢᱮᱭᱟ᱾ ᱮᱵᱚᱝ ᱵᱚᱪᱷᱚᱨ ᱵᱚᱪᱷᱚᱨ ᱵᱳᱭ ᱠᱚ ᱩᱰᱩᱠᱚᱜᱼᱟ ᱱᱟᱣᱟ ᱱᱟᱣᱟ, ᱟᱨ ᱛᱤᱱᱟᱹᱜ ᱜᱟᱱ ᱵᱮᱥᱤ ᱜᱮᱢ ᱮᱢ ᱠᱚᱨᱟᱣᱟ, ᱤᱱᱟᱹᱜ ᱠᱤᱱᱛᱩ ᱟᱢᱟᱜ ᱮᱠᱥᱯᱤᱨᱤᱭᱮᱱᱥ ᱦᱩᱭᱩᱜ ᱛᱟᱢᱟ᱾ ᱦᱮᱸ, ᱨᱮᱯᱷᱟᱨᱤ ᱡᱮ ᱵᱟᱠᱚ ᱵᱷᱩᱞᱟ ᱱᱚᱣᱟ ᱠᱟᱛᱷᱟ ᱫᱚ ᱵᱟᱝ ᱠᱟᱱᱟ, ᱵᱷᱩᱞ ᱜᱮᱭᱟ ᱠᱚ᱾ ᱛᱚ ᱥᱚᱵ ᱥᱚᱢᱚᱭ ᱟᱢᱟᱜ ᱢᱟᱛᱷᱟ ᱨᱮ ᱫᱚᱦᱚᱭ ᱦᱩᱭᱩᱜ ᱛᱟᱢᱟ ᱡᱮ ᱪᱮᱫ ᱤᱧ ᱵᱷᱩᱞ ᱠᱮᱫ ᱛᱮ ᱛᱮᱦᱮᱧ ᱤᱧ ᱱᱚᱝᱠᱟ ᱠᱮᱫᱟ, ᱚᱱᱟ ᱫᱚ ᱟᱨᱚ ᱚᱱᱱᱚ ᱢᱟᱴᱷ ᱨᱮ ᱟᱢ ᱤᱭᱟᱹᱭ ᱢᱮ, ᱥᱩᱫᱷᱨᱟᱹᱣ ᱢᱮ᱾ ᱟᱨ ᱥᱚᱵ ᱥᱚᱢᱚᱭ ᱪᱤᱱᱛᱟᱹᱭ ᱢᱮ, ᱨᱮᱯᱷᱟᱨᱤ ᱫᱚ ᱡᱮ ᱢᱤᱫᱴᱟᱝ ᱴᱤᱢᱮᱢ ᱚᱨ ᱞᱟᱦᱟ ᱠᱟᱛᱮᱢ ᱠᱷᱮᱞᱮᱭᱟ, ᱱᱚᱝᱠᱟ ᱫᱚ ᱵᱟᱝ ᱜᱟᱱᱚᱜᱼᱟ᱾ ᱵᱟᱱᱟ ᱦᱚᱲ ᱜᱮ ᱩᱱᱠᱤᱱ ᱫᱚ ᱵᱟᱱᱟᱨ ᱠᱟᱱ ᱛᱟᱢᱟ ᱠᱤᱱ ᱟᱢᱨᱮᱱ ᱜᱤᱫᱽᱨᱟᱹ᱾ ᱛᱚᱵᱮ ᱢᱤᱫᱴᱟᱝ ᱤᱧᱟᱹᱜ ᱡᱟᱦᱟᱸᱧ ᱨᱮᱯᱷᱟᱨᱤ ᱵᱟᱲᱟᱭᱟ, ᱤᱧ ᱫᱚ ᱱᱚᱜᱼᱚᱭ 10 ᱵᱚᱪᱷᱚᱨᱤᱧ ᱠᱚᱨᱟᱣ ᱮᱫᱟ ᱛᱚ, ᱚᱠᱚᱭ ᱦᱚᱸ ᱟᱹᱣᱨᱤ ᱠᱚ ᱢᱤᱛᱟᱹᱧᱟ, "ᱢᱟᱱᱰᱤ ᱜᱚᱢᱠᱮ, ᱟᱢ ᱱᱚᱝᱠᱟ ᱠᱮᱫᱟᱢ" ᱢᱮᱱᱛᱮ᱾ ᱟᱪᱪᱷᱟ᱾ ᱤᱧ ᱫᱚ ᱟᱹᱣᱨᱤ ᱠᱚ ᱢᱤᱛᱟᱹᱧᱟ ᱡᱮ ᱢᱤᱫᱴᱟᱝ ᱜᱮᱢᱮᱢ ᱡᱤᱛᱟᱹᱣ ᱦᱚᱪᱚ ᱠᱮᱫ ᱠᱚᱣᱟ ᱱᱩᱠᱩ, ᱥᱮ ᱤᱪᱪᱷᱟᱹ ᱠᱨᱤᱛᱚᱢ ᱦᱟᱨᱟᱣ ᱠᱮᱫ ᱠᱚᱣᱟ, ᱚᱱᱠᱟ ᱫᱚ ᱤᱧ ᱫᱚ ᱟᱹᱣᱨᱤ ᱠᱚ ᱢᱤᱛᱟᱹᱧᱟ ᱮᱠᱷᱚᱱᱳ᱾ ᱦᱮᱸ, ᱢᱟᱱᱮ ᱵᱮᱥᱤᱨ ᱵᱷᱟᱜᱽ ᱱᱤᱛᱚᱜ ᱫᱚ ᱠᱳᱞᱠᱟᱛᱟ ᱠᱚᱨᱮᱱᱟᱜ ᱡᱟᱦᱟᱸ ᱠᱷᱮᱞ ᱠᱚ, ᱚᱱᱟ ᱠᱚᱜᱮᱢ ᱯᱚᱨᱤᱪᱟᱞᱚᱱᱟᱭᱮᱫᱟ? ᱟᱨ ᱮᱢᱱᱤ ᱴᱩᱨᱱᱟᱢᱮᱱᱴ ᱠᱚ ᱡᱟᱦᱟᱸ ᱠᱚᱨᱮᱧ ᱠᱚᱱᱴᱟᱠᱟ, ᱚᱱᱟ ᱫᱚᱧ ᱪᱟᱞᱟᱜ ᱜᱮᱭᱟ᱾ ᱦᱳᱭ, ᱚᱱᱟ ᱠᱚᱭᱮᱠ ᱫᱤᱱ ᱞᱟᱦᱟ ᱜᱮ ᱵᱮᱞᱯᱟᱦᱟᱲᱤᱧ ᱥᱮᱱ ᱞᱮᱱᱟ᱾ ᱚᱸᱰᱮ ᱟᱹᱰᱤ ᱢᱟᱨᱟᱝ ᱤᱧ ᱧᱩᱛᱩᱢ ᱦᱚᱴᱚ ᱠᱟᱫᱟ ᱡᱮ ᱢᱤᱫᱴᱟᱝ ᱚᱡᱚᱭ ᱢᱟᱱᱰᱤ ᱵᱟᱸᱠᱩᱲᱟ ᱠᱷᱚᱱᱮ ᱦᱮᱡ ᱮᱱᱟ ᱨᱮᱯᱷᱟᱨᱤ, ᱟᱹᱰᱤ ᱢᱟᱨᱟᱝ ᱠᱚ ᱧᱩᱛᱩᱢᱤᱧ ᱠᱟᱱᱟ ᱱᱤᱛᱚᱜ ᱦᱚᱸ᱾ ᱱᱚᱜᱼᱚᱭ ᱱᱤᱛᱚᱜ ᱟᱢ ᱡᱟᱦᱟᱸ ᱠᱳᱞᱠᱟᱛᱟ ᱨᱮᱱᱟᱜ ᱨᱮᱯᱷᱟᱨᱤ ᱮᱥᱳᱥᱤᱭᱮᱥᱚᱱ ᱨᱮ ᱢᱮᱱᱟᱜ ᱢᱮᱭᱟ, ᱛᱚ ᱚᱸᱰᱮ ᱟᱵᱚ ᱟᱨᱦᱚᱸ ᱠᱤ ᱥᱟᱱᱛᱟᱲ ᱢᱮᱱᱟᱜ ᱠᱚᱣᱟ? ᱟᱵᱚ ᱥᱟᱱᱛᱟᱲ ᱫᱚ ᱵᱟᱹᱧ ᱧᱟᱢ ᱟᱠᱟᱫ ᱠᱚᱣᱟ ᱤᱧ ᱫᱚ᱾ ᱟᱪᱪᱷᱟ᱾ ᱮᱢᱱᱤ ᱰᱤᱥᱴᱨᱤᱠ ᱠᱚᱨᱮ ᱢᱟ ᱢᱮᱱᱟᱜ ᱠᱚᱜᱮᱭᱟ᱾ ᱦᱮᱸ᱾ ᱟᱫᱚ ᱚᱱᱟ ᱞᱟᱦᱟ ᱠᱚ ᱦᱮᱡ ᱞᱮᱱ ᱜᱮᱪᱚᱝ, ᱟᱫᱚ ᱚᱱᱟ ᱛᱚ ᱟᱨ ᱵᱟᱝ ᱦᱟᱛᱟᱣ ᱦᱩᱭ ᱠᱟᱱᱟ ᱠᱷᱚᱵᱚᱨ ᱫᱚ᱾ ᱟᱪᱪᱷᱟ᱾ ᱯᱷᱩᱴᱵᱚᱞ ᱨᱮᱯᱷᱟᱨᱤ ᱞᱮᱠᱟᱛᱮ ᱟᱢᱟᱜ ᱟᱜᱟᱢ ᱨᱮᱭᱟᱜ ᱠᱟᱹᱢᱤ ᱦᱚᱨᱟ ᱫᱚ ᱪᱮᱫ ᱛᱟᱢ? ᱤᱧ ᱫᱚ ᱯᱷᱩᱴᱵᱚᱞ ᱤᱫᱤ ᱠᱟᱛᱮ ᱫᱚ ᱠᱷᱩᱵ ᱥᱟᱵᱡᱮᱠᱴ ᱞᱮᱠᱟᱧ ᱢᱚᱱᱮᱭᱟ ᱤᱧ ᱫᱚ᱾ ᱠᱷᱮᱞᱟ ᱤᱫᱤ ᱠᱟᱛᱮ ᱤᱧ ᱠᱚ ᱧᱩᱛᱩᱢᱤᱧ ᱢᱟ, ᱱᱚᱜᱼᱚ ᱱᱚᱝᱠᱟ ᱤᱧᱟᱹᱜ ᱫᱚ ᱠᱷᱩᱵ ᱢᱤᱫᱴᱟᱝ ᱢᱟᱨᱟᱝ ᱤᱪᱪᱷᱟᱹ ᱛᱤᱧ᱾ ᱮᱵᱚᱝ ᱟᱨᱚ ᱟᱭᱢᱟ ᱦᱚᱲ ᱜᱮ ᱱᱚᱛᱮᱧ ᱟᱹᱜᱩ ᱠᱚ ᱞᱟᱹᱜᱤᱫ ᱤᱧ ᱪᱮᱥᱴᱟᱭᱮᱫᱟ, ᱠᱤᱱᱛᱩ ᱛᱟᱦᱞᱮ ᱟᱵᱚ ᱛᱚ ᱦᱚᱲ ᱥᱟᱱᱛᱟᱲ ᱵᱟᱠᱚ ᱦᱮᱡ ᱞᱟᱹᱜᱤᱫᱚᱜ ᱠᱟᱱᱟ᱾ ᱡᱚᱥ ᱫᱚ ᱱᱤᱥᱪᱚᱭ ᱟᱨᱚ ᱢᱟᱱᱮ ᱪᱮᱛᱟᱱ ᱫᱷᱟᱯ ᱥᱮᱫ᱾ ᱦᱮᱸ, ᱱᱚᱝᱠᱟ ᱜᱮ ᱤᱧᱟᱹᱜ ᱫᱚ ᱤᱪᱪᱷᱟᱹ ᱢᱮᱱᱟᱜ ᱛᱤᱧᱟᱹ᱾ ᱨᱟᱠᱟᱵ ᱞᱟᱹᱜᱤᱫ᱾ ᱨᱟᱠᱟᱵ ᱞᱟᱹᱜᱤᱫ ᱤᱪᱪᱷᱟᱹ ᱢᱮᱱᱟᱜ ᱛᱤᱧᱟᱹ ᱥᱚᱵ ᱥᱚᱢᱚᱭ᱾ ᱟᱨ ᱮᱢᱱᱤ ᱟᱵᱚ ᱥᱟᱱᱛᱟᱲ ᱠᱚᱧ ᱧᱮᱞ ᱵᱟᱲᱟᱭᱮᱫ ᱠᱚᱜᱮᱭᱟ, ᱢᱤᱫᱴᱟᱝ ᱵᱟᱨᱭᱟ ᱨᱮᱯᱷᱨᱤ ᱠᱚ ᱢᱮᱱᱟᱜ ᱠᱚᱣᱟ, ᱩᱱᱠᱩ ᱫᱚ ᱠᱤᱱᱛᱩ ᱠᱳᱞᱠᱟᱛᱟ ᱨᱮᱭᱟᱜ ᱠᱚ ᱥᱮ ᱠᱤᱪᱷᱩ ᱞᱚ ᱛᱚ ᱢᱮᱱᱟᱜᱼᱟ, ᱚᱱᱟ ᱠᱚᱫᱚ ᱵᱟᱠᱚ ᱵᱮᱵᱚᱦᱟᱨ ᱫᱟᱲᱮᱭᱟᱜ ᱠᱟᱱᱟ᱾ ᱟᱪᱪᱷᱟ᱾ ᱟᱫᱚ ᱩᱱᱠᱩ ᱫᱚ ᱢᱟᱨᱮᱭᱟᱜ ᱜᱮ ᱡᱟᱦᱟᱱ ᱡᱤᱱᱤᱥ ᱫᱚ, ᱮᱱᱠᱷᱟᱱ ᱫᱚ ᱟᱛᱳ ᱠᱚᱨᱮ ᱴᱩᱨᱱᱟᱢᱮᱱᱴ ᱫᱚ ᱠᱤᱪᱷᱩ ᱥᱚᱦᱚᱨ ᱨᱮᱱᱟᱜ ᱵᱟᱢ ᱤᱫᱤᱭᱟᱠᱚ ᱠᱷᱟᱱ ᱛᱚ ᱵᱟᱠᱚ ᱵᱩᱡᱽ ᱫᱟᱲᱮᱭᱟᱜᱼᱟ᱾ ᱦᱮᱸ, ᱦᱮᱸ᱾ ᱚᱱᱟ ᱦᱚᱸᱛᱚ ᱢᱤᱫᱴᱟᱝ ᱠᱟᱛᱷᱟ ᱠᱟᱱᱟ ᱡᱮ ᱱᱚᱣᱟ ᱫᱚ ᱵᱟᱝ ᱠᱟᱱᱟ, ᱱᱚᱣᱟ ᱫᱚ ᱟᱫᱚ ᱯᱟᱞᱴᱟᱣ ᱠᱟᱱᱟ᱾ ᱟᱨ ᱟᱛᱳ ᱫᱤᱥᱚᱢ ᱨᱮᱛᱚ ᱵᱟᱠᱚ ᱵᱟᱲᱟᱭᱟ ᱪᱮᱫ ᱦᱚᱸ ᱵᱮᱥᱤ ᱫᱚ᱾ ᱦᱮᱸ, ᱦᱮᱸ᱾ ᱦᱮᱸ, ᱪᱮᱫᱟᱜ ᱮᱢ ᱥᱟᱵ ᱠᱮᱫᱟ? ᱨᱮᱯᱷᱨᱤ ᱪᱮᱛᱟᱱ ᱨᱮ ᱠᱤᱱᱛᱩ ᱞᱟᱹᱴᱷᱤ ᱞᱚᱴᱷᱟ ᱠᱚ ᱧᱩᱨᱩᱜᱼᱟ᱾ ᱦᱮᱸ᱾ ᱦᱮᱸ, ᱠᱤᱱᱛᱩ ᱚᱱᱟ ᱫᱚ ᱵᱟᱝ ᱠᱟᱱᱟ, ᱠᱤᱱᱛᱩ ᱟᱹᱭᱤᱱ ᱦᱚᱛᱮᱡ ᱛᱮ ᱩᱱᱤ ᱫᱚ ᱢᱤᱫᱴᱟᱝ, ᱛᱚ ᱢᱤᱫᱴᱟᱝ ᱪᱤᱱᱛᱟᱹ ᱦᱩᱭᱩᱜᱼᱟ᱾ ᱚᱸᱰᱮ ᱞᱟᱦᱟᱛᱮ ᱠᱞᱟᱵᱽ ᱧᱮᱞ ᱠᱚ ᱦᱩᱭᱩᱜᱼᱟ, ᱚᱱᱟ ᱨᱮᱡᱤᱥᱴᱟᱨ ᱠᱞᱟᱵᱽ ᱠᱚ᱾ ᱟᱢ ᱫᱚ ᱪᱮᱫᱟᱜ ᱮᱢ ᱪᱟᱞᱟᱣ ᱠᱟᱱᱟ ᱚᱱᱠᱟ? ᱤᱧ ᱫᱚ ᱦᱟᱲᱟᱢᱚᱜ ᱦᱟᱹᱵᱤᱡ ᱤᱧ ᱢᱚᱱᱮᱭᱮᱫᱟ ᱡᱮ ᱨᱮᱯᱷᱨᱤᱧ ᱠᱚᱨᱟᱣ ᱤᱫᱤᱭᱟ ᱟᱨᱠᱤ᱾ ᱢᱟᱱᱮ ᱟᱜᱟᱢ ᱨᱮ ᱪᱤᱱᱛᱟᱹ ᱵᱷᱟᱵᱽᱱᱟ ᱛᱟᱢ, ᱢᱟᱱᱮ ᱵᱷᱟᱜᱮ ᱨᱮᱯᱷᱨᱤ ᱫᱟᱲᱮᱭᱟᱜ ᱢᱟ, ᱦᱮᱸ, ᱵᱷᱟᱜᱮ ᱢᱟᱱᱮ ᱨᱮᱯᱷᱨᱤ ᱫᱟᱲᱮᱭᱟᱜ ᱢᱟ ᱮᱵᱚᱝ ᱵᱷᱟᱜᱮ ᱟᱨᱚ ᱦᱩᱭᱩᱜ ᱢᱟᱹᱧ ᱟᱨᱠᱤ᱾ ᱢᱟᱱᱰᱤ ᱜᱚᱢᱠᱮ, ᱚᱠᱟ ᱞᱮᱠᱟᱱᱟᱜ ᱢᱟᱴᱷ ᱨᱮ ᱢᱟᱱᱮ ᱠᱷᱮᱞ ᱜᱟᱱᱚᱜᱼᱟ? ᱜᱷᱟᱥ ᱛᱟᱦᱮᱱ ᱢᱟ᱾ ᱟᱪᱪᱷᱟ᱾ ᱟᱨ ᱫᱚᱢᱮ ᱫᱷᱤᱨᱤ ᱠᱚᱦᱚᱸ ᱟᱞᱚ ᱛᱟᱦᱮᱱ ᱢᱟ᱾ ᱟᱪᱪᱷᱟ᱾ ᱴᱷᱤᱠ ᱪᱮᱫ ᱤᱧ ᱢᱮᱱᱟ, ᱢᱟᱱᱮ ᱦᱚᱨᱚᱫᱮᱭᱟ ᱥᱤᱥᱴᱮᱢ ᱡᱮᱢᱚᱱ ᱢᱟᱴᱷ ᱛᱟᱦᱮᱱ ᱢᱟ᱾ ᱱᱚᱝᱠᱟ ᱦᱚᱸ ᱠᱤᱪᱷᱩ ᱫᱚ ᱵᱟᱝ ᱠᱟᱱᱟ᱾ ᱵᱚᱞ ᱠᱤᱱᱛᱩ ᱪᱟᱞᱟᱣ ᱞᱮᱱᱠᱷᱟᱱ ᱠᱷᱮᱞ ᱫᱚ ᱪᱟᱞᱟᱜᱼᱟ᱾ ᱵᱚᱞ ᱡᱩᱫᱤ ᱵᱟᱝ ᱪᱟᱞᱟᱜᱼᱟ, ᱮᱸᱰᱮᱠᱷᱟᱱ ᱠᱤᱱᱛᱩ ᱴᱤᱢ ᱠᱤᱱ ᱚᱵᱡᱮᱠᱥᱮᱱᱟ ᱡᱮ ᱟᱹᱞᱤᱧ ᱫᱚ ᱱᱚᱣᱟ ᱜᱚᱰᱟ ᱨᱮ ᱵᱟᱹᱞᱤᱧ ᱠᱷᱮᱞᱟ, ᱚᱱᱟ ᱫᱚ ᱟᱫᱚ ᱵᱟᱝ ᱠᱷᱮᱞ ᱵᱟᱝ ᱦᱩᱭᱩᱜᱼᱟ᱾ ᱟᱫᱚ ᱞᱤᱜᱽ ᱯᱚᱨᱡᱟᱭ ᱠᱷᱟᱱ ᱯᱚᱭᱮᱱᱴ ᱠᱚ ᱮᱢᱟ ᱠᱤᱱᱟ᱾ ᱟᱪᱪᱷᱟ᱾ ᱟᱨ ᱵᱟᱠᱷᱟᱱ ᱚᱱᱟ ᱫᱚ ᱚᱯᱷᱤᱥ ᱠᱷᱚᱱ ᱠᱚ ᱰᱤᱥᱤᱥᱮᱱᱟ᱾ ᱨᱮᱯᱷᱨᱤ ᱫᱚ ᱥᱚᱵ ᱥᱚᱢᱚᱭ ᱯᱨᱮᱠᱴᱤᱥ ᱦᱩᱭᱩᱜ ᱛᱟᱢᱟ᱾ ᱟᱪᱪᱷᱟ᱾ ᱥᱮᱛᱟᱜ ᱫᱚᱢᱮ ᱥᱟᱱᱛᱟᱲ ᱫᱚᱨᱥᱚᱠ ᱫᱚᱢᱮ ᱠᱚ ᱥᱟᱨᱦᱟᱣ ᱟᱠᱟᱫ ᱞᱤᱧᱟᱹ᱾ ᱟᱪᱪᱷᱟ᱾ ᱟᱨ ᱤᱧ ᱫᱚ ᱜᱳᱞᱠᱤᱯᱟᱨ ᱦᱚᱸ ᱟᱹᱰᱤ ᱢᱟᱨᱟᱝ ᱤᱧ ᱛᱟᱦᱮᱸ ᱠᱟᱱᱟ ᱛᱚ, ᱡᱟᱦᱟᱸ ᱫᱚ ᱤᱧ ᱦᱚᱸᱠᱚ ᱞᱟᱞ ᱠᱟᱨᱰ ᱠᱟᱹᱫᱤᱧᱟ, ᱤᱧ ᱦᱚᱸᱠᱚ ᱦᱚᱞᱩᱫ ᱠᱟᱨᱰ ᱠᱟᱹᱫᱤᱧᱟ᱾ ᱛᱮᱦᱮᱧ ᱚᱱᱟ ᱤᱭᱟᱹ ᱠᱟᱛᱮ ᱤᱧ ᱦᱚᱸ ᱦᱚᱞᱩᱫ ᱠᱟᱨᱰ ᱞᱟᱞ ᱠᱟᱨᱰ ᱤᱧ ᱮᱢᱟ ᱠᱚ ᱠᱟᱱᱟ᱾ ᱛᱚᱵᱮ ᱵᱷᱮᱨᱤ ᱵᱷᱮᱨᱤ ᱢᱤᱫᱴᱟᱝ ᱰᱮᱧᱡᱟᱨᱟᱥ ᱡᱤᱱᱤᱥ ᱢᱮᱱᱟᱜᱼᱟ, ᱚᱱᱟ ᱫᱚ ᱦᱩᱭᱩᱜ ᱠᱟᱱᱟ ᱚᱯᱷᱥᱟᱭᱤᱰ᱾ ᱟᱪᱪᱷᱟ᱾ ᱚᱯᱷᱥᱟᱭᱤᱰ ᱫᱚ ᱠᱤᱱᱛᱩ ᱮᱠᱷᱚᱱᱳ ᱯᱚᱨᱡᱚᱱᱛᱚ ᱚᱯᱷᱥᱟᱭᱤᱰ ᱱᱤᱭᱮ ᱫᱚᱢᱮ ᱵᱤᱛᱚᱨᱠᱚ ᱨᱟᱠᱟᱵ ᱜᱮᱭᱟ ᱠᱷᱮᱞᱟ ᱫᱷᱩᱞᱟᱹ ᱨᱮ᱾ ᱦᱮᱸ, ᱦᱮᱸ᱾ ᱫᱚᱢᱮ ᱵᱤᱛᱚᱨᱠᱚ ᱨᱟᱠᱟᱵ ᱜᱮᱭᱟ᱾ ᱦᱮᱸ᱾ ᱠᱤᱱᱛᱩ ᱨᱮᱯᱷᱨᱤ ᱛᱚ ᱟᱨ ᱚᱯᱷᱥᱟᱭᱤᱰ ᱫᱚ ᱚᱦᱚ ᱠᱮᱭᱟᱭ᱾ ᱦᱮᱸ, ᱩᱱᱠᱤᱱ ᱫᱚ ᱮᱥᱤᱥᱴᱮᱱᱴ ᱞᱟᱭᱤᱱᱢᱮᱱ ᱡᱟᱦᱟᱸᱭ ᱛᱟᱦᱮᱱᱟ, ᱩᱱᱤ ᱜᱮ, ᱦᱮᱸ, ᱩᱱᱤ ᱜᱮ, ᱠᱤᱱᱛᱩ ᱩᱱᱤ ᱪᱷᱟᱲᱟ ᱠᱷᱮᱢᱚᱛᱟ ᱵᱟᱹᱱᱩᱜ ᱛᱟᱭᱟ᱾ ᱟᱢ ᱫᱚ ᱚᱦᱚ ᱠᱮᱭᱟ, ᱟᱢ ᱫᱚ ᱛᱟᱞᱟ ᱜᱚᱰᱟ ᱨᱮᱢ ᱛᱟᱦᱮᱱᱟ ᱥᱮ? ᱟᱪᱪᱷᱟ᱾ ᱟᱢ ᱫᱚᱢ ᱚᱦᱚ ᱠᱮᱭᱟ᱾ ᱱᱚᱝᱠᱟ ᱠᱟᱛᱮ ᱜᱮᱢ ᱫᱚ ᱪᱟᱵᱟᱭ ᱦᱩᱭᱩᱜ ᱛᱟᱞᱮᱭᱟ ᱟᱨᱠᱤ᱾ ᱢᱟᱱᱰᱤ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱷᱟᱹᱛᱤᱨ ᱥᱟᱨᱦᱟᱣ ᱞᱮ ᱪᱟᱞᱟᱢ ᱠᱟᱱᱟ᱾ ᱛᱮᱦᱮᱧ ᱫᱚ ᱱᱤᱱᱟᱹᱜ ᱜᱮ᱾ ᱢᱟ ᱟᱞᱮ ᱯᱟᱦᱴᱟ ᱠᱷᱚᱡ, ᱥᱟᱱᱛᱟᱲᱤ ᱟᱠᱷᱲᱟ ᱯᱟᱦᱴᱟ ᱠᱷᱚᱡ ᱡᱚᱦᱟᱨ᱾ ᱦᱳᱭ, ᱡᱚᱦᱟᱨ ᱜᱮ᱾ ᱯᱷᱩᱴᱵᱚᱞ ᱨᱮᱯᱷᱨᱤ ᱚᱡᱚᱭ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱵᱤᱱᱚᱭ ᱢᱩᱨᱢᱩ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱯᱚᱛᱤ ᱴᱩᱰᱩ᱾ ᱧᱩᱛᱩᱢ ᱥᱟᱫᱟ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾